ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱟᱯᱮ ᱥᱟᱱᱟᱢ ᱠᱚ ᱥᱟᱹᱜᱩᱱ ᱫᱟᱨᱟᱢ ᱨᱮ ᱤᱧ ᱜᱮ ᱞᱟᱝᱛᱤᱛᱤ ᱠᱤᱥᱠᱩ᱾ ᱟᱥᱚᱜ ᱟᱹᱧ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ᱾ ᱫᱮᱞᱟ ᱛᱚᱵᱮ ᱛᱤᱦᱤᱧᱟᱜ ᱠᱷᱚᱵᱚᱨ ᱠᱚᱵᱚᱱ ᱧᱮᱞ ᱜᱚᱫ, ᱟᱸᱡᱚᱢ ᱜᱚᱫ ᱞᱮᱜᱮ᱾ ᱢᱟᱪᱮᱫ ᱢᱟᱦᱟ ᱢᱟᱱᱟᱣᱮᱱᱟ ᱱᱟᱱᱟ ᱦᱩᱱᱟᱹᱨ ᱠᱟᱹᱢᱤ ᱦᱚᱨᱟ ᱛᱟᱞᱟᱛᱮ᱾ ᱥᱟᱨ ᱥᱟᱹᱜᱩᱱ ᱴᱤᱵᱷᱤ ᱨᱮ ᱩᱪᱷᱟᱹᱱ ᱥᱚᱫᱚᱨ ᱠᱷᱟᱹᱛᱤᱨ ᱚᱱᱦᱮᱲᱟ ᱦᱟᱞᱚᱛ ᱨᱮ ᱛᱟᱦᱮᱸ ᱠᱟᱱ ᱵᱤᱨᱥᱟ ᱢᱩᱱᱰᱟᱣᱟᱜ ᱢᱩᱨᱛᱤ ᱡᱩᱛ ᱨᱩᱣᱟᱹᱲ ᱟᱠᱟᱱᱟ᱾ ᱠᱚᱲᱟ ᱜᱤᱫᱽᱨᱟᱹᱣᱟᱜ ᱱᱟᱯᱟᱭ ᱚᱞ ᱯᱟᱲᱦᱟᱣ ᱵᱤᱱᱤᱰ ᱞᱟᱹᱜᱤᱫ ᱡᱟᱦᱮᱨ ᱛᱷᱟᱱ ᱨᱮ ᱵᱚᱸᱜᱟ ᱵᱩᱨᱩ ᱠᱟᱛᱮ ᱢᱟᱱᱚᱛ ᱦᱩᱭ ᱟᱠᱟᱱᱟ᱾ ᱵᱟᱸᱠᱩᱲᱟ ᱵᱟᱡᱟᱨ ᱡᱟᱯᱟᱜ ᱱᱟᱣᱟ ᱟᱛᱳ ᱥᱤᱫᱩ ᱠᱟᱹᱱᱦᱩ ᱱᱟᱜᱟᱨ ᱟᱛᱳ ᱨᱮᱱᱟᱜ ᱥᱤᱫᱩ ᱠᱟᱹᱱᱦᱩ ᱧᱩᱛᱩᱢ ᱯᱷᱚᱞᱚᱠ ᱵᱟᱹᱭᱨᱤ ᱠᱚ ᱛᱷᱟᱹᱭᱟᱹ ᱵᱷᱤᱸᱫᱟᱹᱲ ᱟᱠᱟᱫᱟ᱾ ᱥᱟᱹᱨᱤ ᱫᱷᱚᱨᱚᱢ ᱣᱟᱨᱠᱥᱚᱯ ᱵᱟᱸᱠᱩᱲᱟ ᱵᱟᱡᱟᱨ ᱨᱟᱲ ᱮᱠᱟᱰᱮᱢᱤ ᱨᱮ᱾ 5 ᱥᱮᱯᱴᱮᱢᱵᱚᱨ ᱫᱚ ᱥᱟᱹᱜᱩᱱ ᱢᱟᱪᱮᱫ ᱢᱟᱦᱟ ᱵᱚᱱ ᱢᱟᱱᱟᱣ ᱵᱟᱛᱟᱣᱮᱫ ᱠᱟᱱᱟ᱾ ᱱᱚᱣᱟ ᱫᱤᱱ ᱨᱮ ᱰᱚᱠᱴᱚᱨ ᱥᱚᱨᱵᱚᱯᱚᱞᱞᱤ ᱨᱟᱫᱷᱟᱠᱨᱤᱥᱱᱚᱱ ᱡᱟᱱᱟᱢ ᱢᱟᱦᱟ ᱢᱟᱱᱟᱣ ᱠᱟᱱᱟ᱾ ᱚᱱᱟ ᱫᱤᱱ ᱨᱮ ᱢᱟᱪᱮᱫ ᱠᱚ ᱢᱟᱱᱛᱮᱫ ᱠᱚᱣᱟ᱾ ᱰᱚᱠᱴᱚᱨ ᱥᱚᱨᱵᱚᱯᱚᱞᱞᱤ ᱨᱟᱫᱷᱟᱠᱨᱤᱥᱱᱚᱱ ᱯᱷᱩᱨᱜᱟᱹᱞ ᱵᱷᱟᱨᱚᱛ ᱨᱮᱱ ᱯᱳᱭᱞᱳ ᱩᱯᱚᱨᱟᱥᱴᱨᱚᱯᱚᱛᱤ ᱟᱨ ᱫᱚᱥᱟᱨ ᱨᱟᱥᱴᱨᱚᱯᱚᱛᱤ ᱛᱟᱦᱮᱸ ᱠᱟᱱᱟᱭ᱾ ᱚᱞᱚᱜ ᱯᱟᱲᱦᱟᱣ ᱡᱤᱭᱚᱱ ᱨᱮ ᱚᱠᱟᱴᱟᱜ ᱵᱤᱱᱤᱰ ᱨᱮᱦᱚᱸ ᱫᱚᱥᱟᱨ ᱫᱟᱣ ᱫᱚ ᱵᱟᱝ ᱮ ᱧᱟᱢ ᱞᱮᱜᱟ ᱞᱮᱫᱼᱟ᱾ ᱮᱛᱚᱦᱚᱵ ᱠᱷᱚᱱ ᱡᱟᱣᱜᱮ ᱯᱳᱭᱞᱳ ᱫᱟᱣ ᱮ ᱦᱟᱢᱮᱴᱮᱫ ᱛᱟᱦᱮᱸ ᱠᱟᱱᱟ᱾ ᱚᱲᱟᱜ ᱨᱮᱱᱟᱜ ᱦᱟᱞᱚᱛ ᱱᱟᱯᱟᱭ ᱵᱟᱝ ᱛᱟᱦᱮᱸ ᱠᱟᱱ ᱨᱮᱦᱚᱸ ᱚᱞᱚᱜ ᱯᱟᱲᱦᱟᱣ ᱵᱟᱭ ᱛᱷᱩᱠᱩᱢ ᱞᱮᱫᱟ᱾ ᱡᱮᱜᱮᱛ ᱫᱚᱨᱵᱟᱨ ᱨᱮ ᱧᱩᱢᱟᱱ ᱫᱟᱨᱥᱚᱱᱤᱠ ᱚᱫᱽᱫᱷᱟᱯᱚᱠ ᱞᱮᱠᱟᱛᱮ ᱩᱯᱨᱩᱢ ᱮᱱᱟᱭ᱾ ᱨᱟᱥᱴᱨᱚᱯᱚᱛᱤ ᱦᱩᱭᱮᱱ ᱛᱟᱭᱚᱢ ᱯᱟᱹᱴᱷᱩᱣᱟᱹ ᱠᱚ ᱩᱱᱤᱭᱟᱜ ᱡᱟᱱᱟᱢ ᱢᱟᱦᱟ ᱜᱚᱴᱟ ᱠᱮᱜᱼᱟ ᱠᱚ᱾ ᱩᱱᱨᱮ ᱞᱟᱹᱭ ᱞᱮᱫᱟᱭ ᱡᱮ 5 ᱥᱮᱯᱴᱮᱢᱵᱚᱨ ᱡᱩᱫᱤ ᱢᱟᱪᱮᱫ ᱢᱟᱦᱟ ᱢᱟᱱᱟᱣᱚᱜᱼᱟ, ᱛᱚᱵᱮ ᱠᱷᱟᱱ ᱱᱟᱯᱟᱭ ᱦᱩᱭᱩᱜᱼᱟ᱾ ᱚᱱᱟ ᱞᱮᱠᱟ ᱨᱮᱜᱮ ᱱᱤᱛ ᱦᱚᱸ ᱡᱟᱣ ᱥᱮᱨᱢᱟ 5 ᱥᱮᱯᱴᱮᱢᱵᱚᱨ ᱢᱟᱪᱮᱫ ᱢᱟᱦᱟ ᱢᱟᱱᱟᱣ ᱵᱟᱛᱟᱣᱟᱜ ᱠᱟᱱᱟ᱾ ᱥᱟᱱᱛᱟᱞᱤ ᱤᱭᱩᱱᱤᱵᱷᱟᱨᱥᱤᱴᱤ ᱠᱮᱢᱯᱟᱥ ᱢᱟᱞᱫᱟ ᱨᱮ ᱢᱟᱪᱮᱫ ᱢᱟᱦᱟ ᱠᱚ ᱢᱟᱱᱟᱣ ᱠᱮᱫᱟ᱾ ᱤᱭᱩᱱᱤᱵᱷᱟᱨᱥᱤᱴᱤ ᱨᱮᱱ ᱠᱷᱟᱢᱠᱷᱩᱱᱴᱤ ᱨᱚᱵᱤᱱ ᱢᱟᱨᱰᱤ, ᱡᱳᱥᱮᱯᱷ ᱢᱟᱨᱰᱤ, ᱜᱚᱰᱢᱚᱞ ᱢᱩᱨᱢᱩ, ᱟᱱᱤᱥ ᱠᱤᱥᱠᱩ ᱟᱨᱦᱚᱸ ᱟᱭᱢᱟ ᱢᱟᱪᱮᱫ ᱢᱟᱪᱮᱛᱟᱹᱱᱤ ᱠᱚ ᱥᱟᱹᱜᱩᱱ ᱢᱟᱪᱮᱫ ᱢᱟᱦᱟ ᱨᱮᱠᱚ ᱢᱟᱹᱱ ᱠᱮᱫ ᱠᱚᱣᱟ᱾ ᱱᱚᱛᱮ ᱯᱩᱨᱵᱚ ᱵᱚᱨᱫᱷᱚᱢᱟᱱ ᱡᱮᱞᱟ ᱨᱮᱱᱟᱜ ᱪᱷᱳᱴᱳ ᱴᱤᱠᱟᱭᱯᱩᱨ ᱨᱮ ᱥᱟᱹᱜᱩᱱ ᱢᱟᱪᱮᱫ ᱢᱟᱦᱟ ᱥᱟᱢᱟᱝ ᱠᱟᱛᱮ ᱯᱷᱩᱞᱳ ᱡᱷᱟᱱᱩ ᱛᱤᱨᱞᱟᱹ ᱜᱟᱶᱛᱟ ᱯᱟᱦᱴᱟ ᱠᱷᱚᱱ ᱢᱤᱫ ᱫᱤᱱ ᱨᱮᱱᱟᱜ ᱯᱷᱩᱴᱵᱚᱞ ᱠᱷᱮᱞᱳᱰ ᱦᱮᱯᱨᱟᱣ ᱠᱚ ᱥᱟᱯᱲᱟᱣ ᱞᱮᱫᱼᱟ᱾ ᱚᱱᱟᱨᱮ ᱯᱟᱺᱰᱩᱣᱟᱹ ᱢᱚᱜᱽᱨᱟ ᱛᱩᱞᱥᱤ ᱮᱠᱟᱫᱚᱥ ᱯᱳᱭᱞᱳ ᱫᱟᱣ ᱫᱚᱭ ᱦᱟᱢᱮᱴ ᱟᱱᱟ᱾ ᱫᱚᱥᱟᱨ ᱫᱚ ᱜᱟᱛᱮ ᱠᱩᱲᱤ ᱜᱟᱛᱮ ᱜᱟᱶᱛᱟ ᱱᱚᱵᱚᱜᱨᱟᱢ᱾ ᱥᱟᱹᱜᱩᱱ ᱟᱠᱷᱲᱟ ᱥᱚᱵᱷᱟᱭ ᱞᱟᱹᱜᱤᱫ ᱥᱮᱴᱮᱨ ᱠᱚ ᱛᱟᱦᱮᱸ ᱠᱟᱱᱟ ᱯᱷᱩᱞᱳ ᱡᱷᱟᱱᱩ ᱛᱤᱨᱞᱟᱹ ᱜᱟᱶᱛᱟ ᱨᱮᱱ ᱥᱩᱥᱟᱹᱨᱤᱭᱟᱹ ᱡᱚᱢᱩᱱᱟ ᱥᱚᱨᱮᱱ ᱟᱨ ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ ᱨᱮᱱ ᱥᱩᱛᱨᱮᱛ ᱢᱟᱱᱚᱛᱟᱱ ᱞᱚᱵᱟᱱ ᱦᱟᱸᱥᱫᱟ᱾ ᱱᱚᱣᱟ ᱠᱷᱮᱞᱳᱰ ᱨᱮᱱᱟᱜ ᱡᱚᱥ ᱛᱮᱫ ᱫᱚ ᱥᱟᱱᱟᱢ ᱞᱮᱠᱟᱛᱮ ᱥᱟᱶᱛᱟ ᱩᱱᱦᱟᱹᱣ᱾ ᱟᱨᱦᱚᱸ ᱵᱟᱲᱟᱭ ᱧᱟᱢ ᱟᱠᱟᱱᱟ, ᱮᱠᱮᱱ ᱤᱱᱟᱹ ᱥᱩᱢᱩᱝ ᱫᱚ ᱵᱟᱝ, ᱢᱮᱫᱠᱟᱪᱤ ᱢᱚᱛᱷᱩᱨ ᱜᱷᱟᱹᱴᱤ ᱨᱮ ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ ᱠᱟᱞᱱᱟ ᱡᱳᱱ ᱠᱩᱢᱩᱴ ᱯᱟᱦᱴᱟ ᱠᱷᱚᱱ ᱯᱷᱩᱞᱳ ᱡᱷᱟᱱᱩ ᱤᱛᱩᱱ ᱟᱥᱲᱟ ᱥᱟᱱᱛᱟᱞᱤ ᱢᱤᱰᱤᱭᱟᱢ ᱨᱮ ᱡᱟᱠ ᱡᱚᱢᱚᱠ ᱥᱟᱞᱟᱜ ᱢᱟᱱᱟᱣ ᱵᱟᱛᱟᱣ ᱦᱩᱭ ᱮᱱᱟ᱾ ᱤᱛᱩᱱ ᱟᱥᱲᱟ ᱨᱮᱱ ᱟᱪᱮᱛ ᱟᱪᱮᱛᱟᱹᱱᱤ ᱠᱚ ᱢᱟᱪᱮᱛ ᱥᱩᱫᱷᱤᱨ ᱢᱩᱨᱢᱩ ᱢᱟᱹᱱ ᱥᱤᱨᱳᱯᱟ ᱪᱟᱞ ᱠᱟᱛᱮᱫ ᱠᱚ ᱟᱛᱟᱝ ᱫᱟᱨᱟᱢ ᱠᱮᱫᱮᱭᱟ ᱟᱨ ᱠᱚ ᱥᱟᱨᱦᱟᱣ ᱠᱮᱫᱮᱭᱟ ᱥᱟᱱᱟᱢ ᱯᱟᱹᱴᱷᱩᱣᱟᱹ ᱵᱟᱹᱵᱩ ᱢᱟᱹᱭ ᱛᱟᱠᱚ᱾ ᱪᱟᱞᱟᱣᱮᱱ 20 ᱱᱚᱵᱷᱮᱢᱵᱚᱨ 2020 ᱯᱟᱹᱦᱤᱞ ᱫᱷᱟᱣ ᱠᱷᱚᱵᱚᱨ ᱩᱪᱷᱟᱹᱱ ᱥᱚᱫᱚᱨ ᱞᱮᱱᱟ, ᱵᱤᱨᱵᱷᱩᱢ ᱡᱮᱞᱟ ᱨᱮᱱᱟᱜ ᱢᱚᱦᱚᱢᱢᱚᱫᱽ ᱵᱟᱡᱟᱨ ᱵᱤᱨᱥᱟ ᱢᱩᱱᱰᱟ ᱵᱟᱡᱟᱨ ᱨᱮ ᱵᱤᱨᱥᱟ ᱢᱩᱱᱰᱟᱣᱟᱜ ᱢᱩᱨᱛᱤ ᱟᱹᱰᱤ ᱜᱮ ᱚᱱᱦᱮᱲᱟ, ᱜᱟᱡᱟᱲ ᱛᱟᱞᱟ ᱟᱨ ᱨᱟᱹᱯᱩᱫ ᱦᱟᱞᱚᱛ ᱨᱮ ᱢᱮᱱᱟᱜᱼᱟ ᱢᱮᱱᱛᱮ᱾ ᱥᱤᱣᱲᱤ ᱥᱚᱫᱚᱨ ᱛᱚᱛᱛᱷᱚ ᱥᱚᱝᱥᱠᱨᱤᱛᱤ ᱫᱚᱯᱛᱚᱨ ᱨᱮ ᱪᱟᱞᱟᱣᱮᱱ 7 ᱯᱷᱮᱵᱽᱨᱩᱣᱟᱨᱤ 2021 ᱢᱟᱹᱦᱤᱛ ᱦᱤᱞᱳᱜ ᱱᱟᱣᱟ ᱠᱟᱨᱛᱮ ᱵᱤᱨᱥᱟ ᱢᱩᱱᱰᱟᱣᱟᱜ ᱢᱩᱨᱛᱤ ᱩᱛᱱᱟᱹᱣ ᱮᱱᱟ᱾ ᱚᱱᱟ ᱚᱠᱛᱚ ᱨᱮ ᱵᱤᱨᱵᱷᱩᱢ ᱡᱮᱞᱟ ᱯᱚᱨᱤᱥᱚᱫᱽ ᱠᱨᱤᱥᱤ ᱫᱚᱯᱛᱚᱨ ᱨᱮᱱ ᱵᱤᱥᱥᱚ ᱵᱤᱡᱚᱭ ᱢᱟᱨᱰᱤ ᱞᱟᱹᱭ ᱞᱮᱫᱟ ᱡᱮ ᱤᱧᱟᱹᱜ ᱠᱩᱨᱩᱢᱩᱴᱩ ᱛᱮᱜᱮ ᱵᱤᱨᱥᱟ ᱢᱩᱱᱰᱟᱣᱟᱜ ᱢᱩᱨᱛᱤ ᱩᱛᱱᱟᱹᱣ ᱠᱟᱹᱢᱤ ᱦᱚᱨᱟ ᱥᱟᱹᱜᱩᱱ ᱮᱱᱟ᱾ ᱢᱮᱱᱠᱷᱟᱱ ᱚᱱᱟ ᱠᱷᱚᱱ ᱢᱟᱲᱟᱝ ᱨᱮ ᱵᱤᱨᱵᱷᱩᱢ ᱡᱮᱞᱟ ᱟᱹᱫᱤᱵᱟᱹᱥᱤ ᱜᱟᱶᱛᱟ ᱦᱚᱛᱮᱡ ᱛᱮ ᱛᱚᱛᱛᱷᱚ ᱥᱚᱝᱥᱠᱨᱤᱛᱤ ᱫᱚᱯᱛᱚᱨ ᱨᱮ ᱪᱤᱴᱷᱤ ᱥᱟᱠᱟᱢ ᱮᱢ ᱦᱩᱭ ᱞᱮᱱᱟ᱾ 7 ᱯᱷᱮᱵᱽᱨᱩᱣᱟᱨᱤ 2021 ᱢᱟᱹᱦᱤᱛ ᱦᱤᱞᱳᱜ ᱢᱮᱱ ᱦᱩᱭ ᱞᱮᱱᱟ ᱡᱮ ᱟᱹᱰᱤ ᱜᱟᱱ ᱡᱟᱭᱜᱟ ᱠᱚᱨᱮ ᱜᱮ ᱟᱹᱫᱤᱵᱟᱹᱥᱤ ᱠᱚᱨᱮᱱ ᱢᱚᱦᱟᱯᱩᱨᱩᱥ ᱠᱚᱣᱟᱜ ᱢᱩᱨᱛᱤ ᱚᱱᱦᱮᱲᱟ ᱟᱨ ᱰᱷᱤᱞᱟᱹᱣ ᱦᱟᱞᱚᱛ ᱨᱮ ᱢᱮᱱᱟᱜᱼᱟ᱾ ᱚᱱᱟ ᱠᱚᱨᱮᱱᱟᱜ ᱪᱮᱫ ᱠᱟᱹᱢᱤ ᱦᱚᱨᱟ ᱥᱮ ᱩᱭᱦᱟᱹᱨ ᱢᱮᱱᱟᱜᱼᱟ? ᱩᱱ ᱦᱤᱞᱳᱜ ᱵᱤᱨᱵᱷᱩᱢ ᱡᱮᱞᱟ ᱯᱚᱨᱤᱥᱚᱫᱽ ᱠᱨᱤᱥᱤ ᱫᱚᱯᱛᱚᱨ ᱨᱮᱱ ᱵᱤᱥᱥᱚ ᱵᱤᱡᱚᱭ ᱢᱟᱨᱰᱤ ᱠᱟᱛᱷᱟᱭ ᱮᱢ ᱞᱮᱫᱟ, ᱛᱤᱱᱟᱹᱜ ᱩᱥᱟᱹᱨᱟ ᱦᱩᱭ ᱫᱟᱲᱮᱭᱟᱜᱼᱟ ᱠᱷᱚᱡᱽ ᱛᱚᱞᱟᱥ ᱦᱟᱛᱟᱣ ᱠᱟᱛᱮ ᱡᱩᱛ ᱨᱮᱱᱟᱜ ᱠᱟᱹᱢᱤ ᱦᱚᱨᱟ ᱮᱦᱚᱵᱟ᱾ ᱵᱚᱪᱷᱚᱨ ᱟᱹᱣᱨᱤ ᱨᱮᱜᱮ ᱨᱟᱹᱯᱩᱫᱚᱜ ᱠᱟᱱ ᱛᱟᱦᱮᱸ ᱠᱟᱱ ᱵᱤᱨᱥᱟ ᱢᱩᱱᱰᱟᱣᱟᱜ ᱢᱩᱨᱛᱤ ᱚᱠᱟ ᱞᱮᱠᱟᱛᱮ ᱠᱟᱹᱢᱤ ᱦᱚᱨᱟ ᱥᱟᱹᱜᱩᱱ ᱠᱮᱫᱟ? ᱡᱚᱦᱟᱨ ᱜᱮ᱾ ᱛᱮᱦᱮᱧ ᱵᱚᱱ ᱦᱮᱡ ᱟᱠᱟᱱᱟ ᱢᱚᱦᱚᱢᱢᱚᱫᱽ ᱵᱟᱡᱟᱨ ᱨᱮ᱾ ᱢᱮᱛᱟᱜ ᱢᱮ, ᱥᱤᱣᱲᱤ ᱠᱷᱚᱱ ᱢᱚᱦᱚᱢᱢᱚᱫᱽ ᱵᱟᱡᱟᱨ ᱵᱚᱞᱚᱜ ᱢᱟᱲᱟᱝ ᱨᱮᱜᱮ ᱵᱤᱨᱥᱟ ᱢᱩᱱᱰᱟᱣᱟᱜ ᱢᱩᱨᱛᱤ ᱢᱮᱱᱟᱜᱼᱟ᱾ ᱟᱨ ᱱᱚᱣᱟ ᱫᱚ ᱱᱤᱛ ᱠᱷᱚᱱ ᱫᱚ ᱵᱟᱝ, ᱵᱟᱢᱯᱷᱨᱚᱱᱴ ᱟᱢᱚᱞ ᱨᱮ ᱵᱮᱱᱟᱣ ᱟᱠᱟᱱᱟ᱾ ᱟᱨ ᱱᱤᱛᱚᱜ ᱛᱤᱦᱤᱧ ᱡᱟᱦᱟᱸ ᱞᱮᱠᱟ ᱵᱚᱱ ᱧᱮᱞᱮᱫ ᱠᱟᱱᱟ, ᱱᱚᱣᱟ ᱢᱚᱡᱽ ᱜᱮ ᱨᱚᱝ ᱥᱮ ᱚᱠᱟ ᱴᱷᱮᱡ ᱦᱚᱸ ᱨᱟᱹᱯᱩᱫ ᱨᱮᱭᱟᱜ ᱪᱤᱱᱦᱟᱹ ᱵᱟᱵᱚᱱ ᱧᱮᱞᱮᱫ ᱠᱟᱱᱟ᱾ ᱠᱚᱭᱮᱠ ᱢᱟᱥ ᱞᱟᱦᱟᱨᱮ ᱱᱚᱣᱟ ᱢᱩᱴᱷᱟᱹᱱ ᱨᱮᱭᱟᱜ ᱟᱹᱰᱤ ᱵᱟᱹᱲᱤᱡ ᱦᱟᱞᱚᱛ ᱛᱟᱦᱮᱸ ᱠᱟᱱᱟ, ᱨᱟᱹᱯᱩᱫ ᱜᱮ ᱛᱟᱦᱮᱸ ᱠᱟᱱᱟ, ᱥᱮ ᱨᱚᱝ ᱦᱚᱸ ᱵᱟᱝ ᱛᱟᱦᱮᱸ ᱠᱟᱱᱟ᱾ ᱢᱮᱛᱟᱜ ᱢᱮ, ᱛᱤᱱ ᱨᱮᱠᱚ ᱵᱮᱱᱟᱣ ᱞᱮᱫᱟ, ᱪᱮᱫ ᱞᱮᱠᱟ ᱠᱚ ᱵᱮᱱᱟᱣ ᱞᱮᱫᱟ, ᱚᱱᱟ ᱠᱷᱚᱱ ᱟᱨᱦᱚᱸ ᱠᱤᱪᱷᱩ ᱚᱝᱥᱚ ᱫᱚ ᱨᱟᱹᱯᱩᱫ ᱧᱩᱨ ᱞᱮᱱᱟ᱾ ᱱᱚᱣᱟ ᱤᱫᱤ ᱠᱟᱛᱮᱫ ᱥᱟᱨ ᱥᱟᱹᱜᱩᱱ ᱨᱮ ᱠᱷᱚᱵᱚᱨ ᱩᱪᱷᱟᱹᱱ ᱞᱮᱱᱟ ᱪᱟᱞᱟᱣᱮᱱ 2020 ᱥᱟᱞ ᱨᱮᱱᱟᱜ 7 ᱱᱚᱵᱷᱮᱢᱵᱚᱨ ᱨᱮ᱾ ᱤᱱᱟᱹ ᱛᱟᱭᱱᱚᱢ ᱥᱟᱨ ᱥᱟᱹᱜᱩᱱ ᱛᱷᱤᱨ ᱵᱟᱭ ᱛᱟᱦᱮᱸ ᱠᱟᱱᱟ, ᱦᱟᱱᱛᱮ ᱱᱟᱛᱮ ᱛᱚᱞᱟᱥᱮ ᱫᱚᱦᱚ ᱞᱮᱫᱟ ᱡᱮ ᱚᱠᱟ ᱠᱚ ᱠᱚᱨᱮ, ᱚᱠᱟ ᱟᱱᱰᱟᱨ ᱨᱮᱭᱟᱜ ᱠᱟᱱᱟ ᱱᱚᱣᱟ, ᱚᱠᱟ ᱟᱱᱰᱟᱨ ᱨᱮ ᱢᱮᱱᱟᱜᱼᱟ ᱱᱚᱣᱟ ᱵᱟᱡᱟᱨ᱾ ᱟᱭᱢᱟ ᱴᱷᱮᱡ ᱠᱩᱞᱤ ᱠᱩᱯᱞᱤ ᱦᱩᱭ ᱞᱮᱱᱟ, ᱢᱮᱱᱠᱷᱟᱱ ᱚᱠᱚᱭ ᱦᱚᱸ ᱴᱷᱤᱠ ᱞᱮᱠᱟᱛᱮ ᱵᱟᱠᱚ ᱞᱟᱹᱭ ᱞᱮᱫᱟ᱾ ᱤᱱᱟᱹ ᱛᱟᱭᱱᱚᱢ ᱜᱮ 2021 ᱥᱟᱞ ᱨᱮᱱᱟᱜ ᱯᱷᱮᱵᱽᱨᱩᱣᱟᱨᱤ ᱪᱟᱸᱫᱳ ᱥᱤᱣᱲᱤ ᱨᱮ ᱵᱤᱨᱥᱟ ᱢᱩᱱᱰᱟᱣᱟᱜ ᱢᱩᱨᱛᱤ ᱩᱰᱷᱟᱹᱣ ᱞᱮᱱᱟ᱾ ᱩᱱ ᱦᱤᱞᱳᱜ ᱵᱟᱰᱟᱭ ᱧᱟᱢ ᱞᱮᱱᱟ ᱡᱮ ᱠᱨᱤᱥᱤ ᱠᱚᱨᱢᱟᱫᱷᱚᱠᱠᱷᱚ ᱵᱤᱡᱚᱭ ᱢᱟᱨᱰᱤᱭᱟᱜ ᱩᱫᱽᱜᱟᱹᱣ ᱛᱮ ᱵᱮᱱᱟᱣ ᱟᱠᱟᱱᱟ᱾ ᱢᱮᱱᱠᱷᱟᱱ ᱚᱱᱟ ᱢᱟᱲᱟᱝ ᱨᱮ ᱵᱤᱨᱵᱷᱩᱢ ᱟᱹᱫᱤᱵᱟᱹᱥᱤ ᱜᱟᱶᱛᱟ ᱚᱞ ᱵᱤᱞ ᱠᱟᱛᱮᱫ ᱛᱚᱛᱛᱷᱚ ᱥᱚᱝᱥᱠᱨᱤᱛᱤ ᱫᱚᱯᱛᱚᱨ ᱨᱮᱭ ᱮᱢ ᱞᱮᱫᱟ, ᱡᱟᱛᱮ ᱩᱥᱟᱹᱨᱟᱛᱮ ᱚᱸᱰᱮ ᱵᱮᱱᱟᱣ᱾ ᱛᱚ ᱩᱱ ᱨᱮᱜᱮ ᱢᱟᱱᱚᱛᱟᱱ ᱠᱨᱤᱥᱤ ᱟᱫᱷᱤᱠᱟᱨᱤᱠ ᱠᱩᱞᱤ ᱦᱩᱭ ᱞᱮᱱᱟ ᱡᱮ ᱱᱚᱝᱠᱟᱱᱟᱜ ᱢᱩᱴᱷᱟᱹᱱ, ᱦᱩᱞᱜᱟᱹᱨᱤᱭᱟᱹ ᱠᱚᱣᱟᱜ ᱢᱩᱴᱷᱟᱹᱱ ᱟᱨᱦᱚᱸ ᱟᱹᱰᱤ ᱡᱟᱭᱜᱟ ᱨᱮᱜᱮ ᱢᱮᱱᱟᱜᱼᱟ ᱵᱤᱨᱵᱷᱩᱢ ᱠᱚᱨᱮ, ᱟᱹᱰᱤ ᱵᱟᱹᱲᱤᱡ ᱦᱟᱞᱚᱛ ᱨᱮ ᱢᱮᱱᱟᱜᱼᱟ, ᱚᱱᱟ ᱱᱤᱛᱚᱜ ᱟᱢ ᱪᱮᱫ ᱮᱢ ᱦᱩᱫᱤᱥ ᱪᱤᱱᱛᱟᱹᱭᱮᱫᱟ? ᱩᱱᱨᱮ ᱠᱟᱛᱷᱟᱭ ᱮᱢ ᱞᱮᱱᱟ, ᱤᱧ ᱠᱷᱚᱡᱽ ᱛᱚᱞᱟᱥ ᱤᱧ ᱦᱟᱛᱟᱣᱮᱫ ᱠᱟᱱᱟ ᱟᱨ ᱛᱤᱱᱟᱹᱜ ᱩᱥᱟᱹᱨᱟ ᱦᱩᱭ ᱫᱟᱲᱮᱭᱟᱜᱼᱟ ᱱᱚᱣᱟᱧ ᱡᱩᱛ ᱦᱚᱪᱚᱭᱟ᱾ ᱛᱮᱦᱮᱧ ᱚᱱᱟ ᱨᱮᱭᱟᱜ ᱪᱤᱛᱟᱹᱨ ᱜᱮᱵᱚᱱ ᱧᱮᱞᱮᱫ ᱠᱟᱱᱟ, ᱛᱮᱦᱮᱧ ᱥᱟᱹᱨᱤᱜᱮᱭ ᱡᱩᱛ ᱦᱚᱪᱚ ᱟᱠᱟᱫᱼᱟ᱾ ᱢᱮᱱᱠᱷᱟᱱ ᱟᱨᱦᱚᱸ ᱵᱚᱱ ᱧᱮᱞᱟ ᱢᱤᱫ ᱥᱮᱫ ᱞᱮᱠᱟᱛᱮ, ᱡᱟᱦᱟᱸ ᱢᱩᱴᱷᱟᱹᱱ ᱫᱚ ᱦᱟᱭᱣᱮ ᱠᱷᱚᱱ ᱵᱮᱸᱜᱮᱫ ᱞᱮᱠᱷᱟᱱ ᱜᱮ ᱡᱟᱦᱟᱸᱭ ᱠᱚ ᱪᱟᱞᱟᱜ ᱦᱤᱡᱩᱜ ᱠᱟᱱᱟ ᱩᱱᱠᱩ ᱠᱚ ᱧᱮᱞ ᱧᱟᱢ ᱫᱟᱲᱮᱭᱟᱜᱼᱟ, ᱢᱮᱱᱠᱷᱟᱱ ᱧᱮᱞ ᱧᱟᱢ ᱨᱮᱭᱟᱜ ᱡᱟᱭᱜᱟ ᱫᱚ ᱟᱸᱴ ᱜᱮᱭᱟ᱾ ᱪᱮᱫᱟᱜ ᱥᱮ ᱫᱤᱱᱟᱹᱢ ᱦᱤᱞᱳᱜ ᱜᱮ ᱱᱚᱰᱮ ᱥᱮᱛᱟᱜ ᱠᱷᱚᱱ ᱟᱹᱭᱩᱵ 24 ᱜᱷᱚᱱᱴᱟ ᱱᱚᱝᱠᱟ ᱜᱮ ᱜᱟᱹᱰᱤ ᱛᱤᱸᱜᱩ ᱠᱚᱜᱼᱟ᱾ ᱟᱨᱫᱟᱥ ᱫᱚᱦᱚᱜ ᱠᱟᱱᱟ ᱡᱮᱢᱚᱱ ᱥᱚᱨᱠᱟᱨ ᱱᱚᱣᱟᱭ ᱢᱮᱫ ᱞᱩᱛᱩᱨᱟᱜ, ᱪᱮᱫᱟᱜ ᱥᱮ ᱦᱩᱞᱜᱟᱹᱨᱤᱭᱟᱹ ᱠᱚᱣᱟᱜ ᱢᱩᱴᱷᱟᱹᱱ ᱟᱞᱚ ᱫᱟᱱᱟᱝᱚᱜ ᱢᱟ᱾ ᱛᱤᱱᱟᱹᱜ ᱩᱥᱟᱹᱨᱟ ᱦᱩᱭ ᱫᱟᱲᱮᱭᱟᱜᱼᱟ ᱱᱚᱣᱟ ᱨᱮᱭᱟᱜ ᱱᱟᱯᱟᱭ ᱵᱮᱵᱚᱥᱛᱷᱟ ᱡᱮᱢᱚᱱᱮ ᱦᱟᱛᱟᱣ ᱢᱟ᱾ ᱮᱠᱮᱱ ᱱᱤᱭᱟᱹ ᱢᱚᱛᱚ ᱫᱚ ᱵᱟᱝ, ᱟᱵᱚ ᱱᱚᱰᱮ ᱵᱚᱱ ᱧᱮᱞᱮᱫ ᱠᱟᱱᱟ ᱥᱟᱭᱤᱱ ᱵᱳᱨᱰ ᱨᱮ ᱚᱞ ᱢᱮᱱᱟᱜᱼᱟ ᱵᱤᱨᱥᱟ ᱢᱩᱱᱰᱟ ᱵᱟᱡᱟᱨ᱾ ᱚᱱᱟ ᱠᱷᱟᱹᱛᱤᱨ ᱟᱨᱦᱚᱸ ᱦᱟᱸᱰᱮ ᱱᱟᱰᱮ ᱛᱚᱞᱟᱥ ᱦᱩᱭ ᱞᱮᱱᱟ᱾ ᱱᱤᱛᱚᱜ ᱵᱷᱤᱛᱨᱤ ᱵᱚᱱ ᱧᱮᱞᱮᱫ ᱠᱟᱱᱟ ᱱᱚᱣᱟ ᱨᱮᱭᱟᱜ ᱦᱟᱞᱚᱛ ᱚᱠᱟ ᱞᱮᱠᱟ, ᱡᱟᱦᱟᱸ ᱵᱟᱡᱟᱨ ᱫᱚ ᱦᱩᱭᱩᱜ ᱫᱚᱨᱠᱟᱨ ᱛᱟᱦᱮᱸ ᱠᱟᱱᱟ, ᱱᱤᱛᱚᱜ ᱜᱟᱡᱟᱲ ᱛᱮ ᱯᱮᱨᱮᱡ ᱟᱠᱟᱱᱟ᱾ ᱱᱚᱰᱮ ᱠᱨᱤᱥᱚᱠ ᱠᱚ ᱦᱮᱡ ᱠᱟᱛᱮᱫ ᱥᱚᱨᱟᱥᱚᱨᱤ ᱠᱚ ᱟᱹᱠᱷᱨᱤᱧ ᱫᱟᱲᱮ ᱠᱮᱭᱟ, ᱚᱱᱟ ᱨᱮᱭᱟᱜ ᱱᱟᱯᱟᱭ ᱵᱮᱵᱚᱥᱛᱷᱟ ᱦᱩᱭ ᱞᱮᱱᱟ᱾ ᱡᱟᱦᱟᱸ ᱠᱚ ᱥᱟᱨᱮᱡ ᱠᱚᱜᱼᱟ ᱚᱱᱟ ᱠᱚ ᱫᱚᱦᱚᱭ ᱞᱟᱹᱜᱤᱫ ᱦᱚᱸ ᱱᱟᱯᱟᱭ ᱵᱮᱵᱚᱥᱛᱷᱟ ᱛᱟᱦᱮᱸ ᱠᱟᱱᱟ᱾ ᱢᱮᱱᱠᱷᱟᱱ ᱱᱤᱛᱚᱜ ᱱᱚᱣᱟ ᱫᱚ ᱵᱤᱨ ᱜᱟᱡᱟᱲ ᱨᱮ ᱵᱚᱫᱚᱞ ᱟᱠᱟᱱᱟ᱾ ᱚᱱᱟ ᱤᱭᱟᱹᱛᱮ ᱱᱚᱰᱮ ᱡᱩᱫᱤ ᱠᱨᱤᱥᱚᱠ ᱠᱚ ᱥᱚᱨᱟᱥᱚᱨᱤ ᱠᱚ ᱟᱹᱠᱷᱨᱤᱧ ᱫᱟᱲᱮᱭᱟᱜᱼᱟ, ᱟᱹᱰᱤᱜᱟᱱ ᱩᱯᱠᱟᱹᱨ ᱜᱮ ᱦᱩᱭᱩᱜ ᱛᱟᱠᱚᱣᱟ᱾ ᱚᱱᱟ ᱤᱭᱟᱹᱛᱮ ᱥᱚᱨᱠᱟᱨ ᱯᱟᱦᱴᱟ ᱠᱷᱚᱱ ᱱᱚᱣᱟ ᱡᱮᱢᱚᱱᱮ ᱢᱮᱫ ᱞᱩᱛᱩᱨᱟᱜ, ᱩᱥᱟᱹᱨᱟᱛᱮ ᱡᱮᱢᱚᱱ ᱱᱚᱣᱟ ᱦᱩᱭᱩᱜ ᱢᱟ ᱟᱨ ᱪᱟᱹᱥᱤ ᱠᱚᱣᱟᱜ ᱵᱷᱟᱹᱞᱟᱹᱭ ᱦᱩᱭᱩᱜ ᱢᱟ᱾ ᱛᱤᱦᱤᱧ ᱱᱤᱭᱟᱹ ᱥᱩᱢᱩᱝ ᱢᱚᱛᱚ ᱫᱚ ᱵᱟᱝ, ᱱᱚᱣᱟ ᱨᱮᱭᱟᱜ ᱠᱟᱛᱷᱟ ᱟᱵᱚ ᱵᱚᱱ ᱞᱟᱦᱟ ᱥᱮᱫ ᱵᱚᱱ ᱟᱸᱡᱚᱢ ᱤᱫᱤᱭᱟ᱾ ᱡᱟᱦᱟᱸᱭ ᱦᱚᱛᱮᱛᱮ ᱛᱤᱦᱤᱧ ᱱᱚᱣᱟ ᱢᱩᱴᱷᱟᱹᱱ ᱵᱮᱱᱟᱣ ᱨᱩᱣᱟᱹᱲᱮᱱ ᱥᱮ ᱱᱟᱯᱟᱭ ᱧᱮᱞᱚᱜ ᱠᱟᱱ, ᱩᱱᱤᱭᱟᱜ ᱢᱚᱪᱟ ᱠᱷᱚᱱ ᱵᱚᱱ ᱟᱸᱡᱚᱢᱟ, ᱩᱱᱤ ᱚᱠᱟ ᱞᱮᱠᱟᱨᱮ, ᱚᱠᱟᱴᱟᱜ ᱫᱚᱯᱛᱚᱨ ᱠᱷᱚᱱ ᱱᱚᱣᱟ ᱢᱩᱴᱷᱟᱹᱱᱮ ᱡᱩᱛ ᱦᱚᱪᱚ ᱠᱟᱫᱟ᱾ ᱫᱮᱞᱟ ᱮᱱᱠᱷᱟᱱ ᱢᱟᱱᱚᱛᱟᱱ ᱵᱤᱥᱥᱚ ᱵᱤᱡᱚᱭ ᱢᱟᱱᱰᱤᱭᱟᱜ ᱢᱚᱪᱟ ᱠᱷᱚᱱ ᱵᱚᱱ ᱟᱸᱡᱚᱢ ᱞᱮᱜᱮ᱾ ᱡᱚᱦᱟᱨ ᱜᱮ᱾ ᱱᱤᱛᱚᱜ ᱦᱮᱡ ᱦᱩᱭ ᱟᱠᱟᱱᱟ ᱵᱤᱨᱵᱷᱩᱢ ᱡᱮᱞᱟ ᱯᱚᱨᱤᱥᱚᱫ ᱠᱨᱤᱥᱤ ᱠᱚᱨᱢᱟᱫᱷᱚᱠᱠᱷᱚ ᱵᱤᱥᱥᱚ ᱵᱤᱡᱚᱭ ᱢᱟᱨᱰᱤ ᱴᱷᱮᱱ᱾ ᱠᱚᱭᱮᱠ ᱢᱟᱥ ᱢᱟᱲᱟᱝ ᱨᱮ, ᱢᱮᱛᱟᱜ ᱢᱮ, ᱥᱤᱣᱲᱤ ᱨᱮ ᱛᱤᱱᱨᱮ ᱵᱤᱨᱥᱟ ᱢᱩᱱᱰᱟ ᱢᱩᱴᱷᱟᱹᱱ ᱩᱰᱷᱟᱹᱣ ᱞᱮᱱᱟ, ᱩᱱ ᱦᱤᱞᱳᱜ ᱜᱮ ᱠᱩᱞᱤ ᱦᱩᱭ ᱞᱮᱱᱟ ᱡᱮ ᱢᱚᱦᱚᱢᱢᱚᱫᱽ ᱵᱟᱡᱟᱨ ᱨᱮ ᱱᱚᱝᱠᱟ ᱜᱮ ᱢᱤᱫᱴᱮᱡ ᱢᱩᱴᱷᱟᱹᱱ ᱢᱮᱱᱟᱜᱼᱟ, ᱱᱚᱣᱟ ᱫᱚ ᱨᱟᱹᱯᱩᱫ ᱜᱮᱭᱟ ᱥᱮ ᱚᱱᱦᱮᱲᱟ ᱚᱵᱚᱥᱛᱷᱟ ᱨᱮ ᱢᱮᱱᱟᱜᱼᱟ᱾ ᱱᱚᱣᱟ ᱟᱭᱢᱟ ᱡᱟᱭᱜᱟ ᱨᱮ ᱠᱩᱞᱤ ᱦᱩᱭ ᱞᱮᱱᱟ ᱚᱠᱚᱭᱟᱜ ᱟᱱᱰᱟᱨ ᱨᱮ ᱢᱮᱱᱟᱜᱼᱟ, ᱢᱮᱱᱠᱷᱟᱱ ᱵᱟᱠᱚ ᱞᱟᱹᱭ ᱞᱮᱫᱟ᱾ ᱛᱚ ᱡᱟᱭᱦᱳᱠ, ᱩᱱᱨᱮ ᱵᱤᱥᱥᱚ ᱵᱤᱡᱚᱭ ᱫᱟᱣᱟᱜ ᱞᱩᱛᱩᱨ ᱨᱮ ᱮᱢ ᱦᱩᱭ ᱞᱮᱱᱟ ᱮᱵᱚᱝ ᱡᱚᱛᱷᱮᱥᱴᱚ ᱵᱷᱟᱵᱮ ᱱᱩᱭ ᱠᱟᱛᱷᱟᱭ ᱮᱢ ᱞᱮᱫᱟ ᱡᱮ ᱤᱧᱤᱧ ᱧᱮᱞ ᱮᱫᱟ ᱟᱨ ᱛᱤᱱᱟᱹᱜ ᱩᱥᱟᱹᱨᱟ ᱦᱩᱭ ᱫᱟᱲᱮᱭᱟᱜᱼᱟ ᱱᱚᱣᱟᱧ ᱠᱚᱨᱟᱣᱟ᱾ ᱫᱮᱞᱟ ᱵᱚᱱ ᱱᱤᱛᱚᱜ ᱵᱚᱱ ᱟᱸᱡᱚᱢᱟ ᱵᱤᱥᱥᱚ ᱵᱤᱡᱚᱭ ᱫᱟ ᱚᱠᱟ ᱞᱮᱠᱟᱨᱮ ᱱᱚᱣᱟ ᱠᱟᱹᱢᱤ ᱥᱟᱹᱜᱩᱱ ᱠᱮᱫᱟ᱾ ᱡᱚᱦᱟᱨ ᱜᱮ ᱵᱤᱥᱥᱚ ᱵᱤᱡᱚᱭ ᱫᱟ᱾ ᱡᱚᱦᱟᱨ᱾ ᱛᱤᱦᱤᱧ ᱡᱮ ᱱᱚᱜᱼᱚᱭ ᱢᱚᱦᱚᱢᱢᱚᱫᱽ ᱵᱟᱡᱟᱨ ᱨᱮ ᱡᱟᱦᱟᱸ ᱵᱤᱨᱥᱟ ᱢᱩᱱᱰᱟ ᱵᱟᱡᱟᱨ ᱥᱟᱢᱱᱮ ᱨᱮ ᱵᱤᱨᱥᱟ ᱢᱩᱱᱰᱟ ᱢᱩᱴᱷᱟᱹᱱ ᱢᱮᱱᱟᱜ, ᱱᱚᱣᱟ ᱨᱟᱹᱯᱩᱫ ᱚᱵᱚᱥᱛᱷᱟ ᱛᱟᱦᱮᱸ ᱠᱟᱱ, ᱡᱟᱦᱟᱸ ᱠᱟᱛᱷᱟᱢ ᱮᱢ ᱞᱮᱫᱟ, ᱱᱚᱣᱟ ᱪᱮᱫ ᱞᱮᱠᱟᱛᱮᱢ ᱥᱟᱹᱜᱩᱱ ᱠᱮᱫᱟ? ᱱᱚᱣᱟ ᱫᱚ ᱯᱨᱚᱛᱷᱚᱢ ᱡᱚᱠᱷᱚᱱ ᱠᱷᱚᱵᱚᱨᱤᱧ ᱟᱸᱡᱚᱢ ᱠᱮᱫᱟ, ᱱᱚᱰᱮ ᱥᱤᱣᱲᱤ ᱥᱤᱫᱟᱹ ᱠᱟᱹᱱᱦᱩ ᱢᱚᱧᱪᱚ ᱨᱮ ᱡᱟᱦᱟᱸᱴᱟᱜ ᱵᱤᱨᱥᱟ ᱢᱩᱱᱰᱟ ᱢᱩᱨᱛᱤ ᱩᱫᱽᱵᱳᱫᱚᱱ ᱦᱩᱭᱱᱟ, ᱚᱱᱟ ᱯᱚᱨ ᱠᱷᱚᱡ ᱜᱮ ᱚᱱᱟ ᱤᱧ ᱠᱷᱚᱵᱚᱨᱤᱧ ᱦᱟᱛᱟᱣ ᱠᱟᱛᱮᱫ, ᱛᱟᱨᱯᱚᱨ ᱚᱸᱰᱮᱱᱤᱡ ᱵᱤᱰᱤᱳ ᱥᱟᱞᱟᱜ ᱡᱳᱜᱟᱡᱳᱜᱽ ᱠᱟᱛᱮᱫ, ᱚᱸᱰᱮ ᱡᱟᱦᱟᱸᱴᱟᱜ ᱵᱤᱨᱥᱟ ᱢᱩᱱᱰᱟ ᱵᱟᱡᱟᱨ ᱛᱟᱦᱮᱸ ᱠᱟᱱᱟ, ᱚᱸᱰᱮ ᱜᱮ ᱩᱱᱤ ᱢᱩᱨᱛᱤ ᱛᱟᱦᱮᱸ ᱠᱟᱱᱟ, ᱠᱤᱱᱛᱩ ᱟᱹᱰᱤ ᱚᱵᱚᱦᱮᱞᱟᱭ ᱛᱟᱦᱮᱸ ᱠᱟᱱᱟ᱾ ᱠᱤᱱᱛᱩ ᱤᱧ ᱚᱸᱰᱮ ᱠᱷᱚᱡ ᱵᱟᱨ ᱵᱟᱨ ᱪᱟᱞᱟᱣ ᱠᱟᱛᱮ ᱵᱤᱰᱤᱳ ᱥᱟᱞᱟᱜ ᱜᱟᱞᱢᱟᱨᱟᱣ ᱠᱟᱛᱮᱫ, ᱚᱸᱰᱮᱱᱤᱡ ᱵᱤᱰᱤᱳ ᱩᱫᱽᱫᱳᱜᱽ ᱛᱮᱜᱮ ᱛᱮᱦᱮᱧ ᱚᱱᱟ ᱦᱩᱭ ᱠᱟᱱᱟ᱾ ᱚᱸᱰᱮ ᱠᱚ ᱢᱩᱨᱛᱤ ᱱᱟᱣᱟ ᱛᱮ ᱵᱟᱹᱭᱥᱟᱹᱣ ᱦᱩᱭ ᱠᱟᱱᱟ, ᱢᱚᱡᱽ ᱛᱮ ᱟᱨᱦᱚᱸ ᱥᱟᱯᱷᱟ ᱠᱚᱠᱚ ᱦᱩᱭ ᱠᱟᱱᱟ ᱡᱟᱭᱜᱟ᱾ ᱱᱤᱛᱚᱜ ᱧᱮᱞᱚᱜ ᱠᱟᱱᱟ, ᱚᱸᱰᱮ ᱫᱚ ᱥᱟᱯᱷᱟ ᱥᱟᱹᱯᱷᱤ ᱜᱮᱭᱟ ᱡᱟᱭᱜᱟ, ᱢᱮᱱᱠᱷᱟᱱ ᱦᱟᱭᱣᱮ ᱛᱮ ᱡᱟᱦᱟᱸᱭ ᱠᱚ ᱪᱟᱞᱟᱣ ᱯᱟᱨᱚᱢᱚᱜᱼᱟ, ᱮᱠᱫᱚᱢ ᱦᱟᱭᱣᱮ ᱡᱚᱯᱚᱜ ᱠᱟᱱ ᱜᱮᱭᱟ, ᱚᱱᱟ ᱥᱟᱢᱱᱮ ᱨᱮ ᱜᱟᱹᱰᱤ ᱠᱚ ᱛᱤᱸᱜᱩ ᱛᱟᱦᱮᱱ ᱠᱟᱱᱟ᱾ ᱱᱚᱣᱟ ᱠᱚ ᱮᱠᱴᱩ ᱡᱩᱫᱤ ᱢᱮᱫ ᱞᱩᱛᱩᱨᱟᱜ ᱠᱷᱟᱱ ᱟᱹᱰᱤ ᱵᱮᱥ ᱦᱩᱭ ᱠᱚᱜᱼᱟ, ᱱᱚᱣᱟ ᱟᱸᱥ ᱞᱮ ᱫᱚᱦᱚᱭᱟ᱾ ᱢᱮᱱᱠᱷᱟᱱ ᱱᱚᱣᱟ ᱪᱮᱫ ᱞᱮᱠᱟᱛᱮ ᱥᱟᱹᱜᱩᱱ ᱠᱚᱜᱼᱟ, ᱱᱟᱥᱮᱭᱟᱜ ᱞᱟᱹᱭ ᱟᱵᱚᱱ ᱢᱮ᱾ ᱦᱮᱸ, ᱱᱚᱣᱟ ᱦᱚᱸ ᱠᱷᱩᱵ ᱵᱷᱟᱹᱜᱤ ᱠᱟᱛᱷᱟ ᱠᱟᱱᱟ᱾ ᱪᱮᱫᱟᱜ ᱵᱟᱝᱢᱟ ᱛᱮᱦᱮᱧ ᱚᱱᱟ ᱦᱟᱭ ᱨᱳᱰ ᱯᱟᱥᱮ ᱨᱮᱜᱮ ᱢᱮᱱᱟᱜᱼᱟ ᱚᱱᱟ ᱵᱤᱨᱥᱟ ᱢᱩᱱᱰᱟ ᱵᱟᱡᱟᱨ ᱫᱚ, ᱠᱤᱱᱛᱩ ᱚᱸᱰᱮ ᱟᱵᱚᱣᱟᱜ ᱡᱚᱛᱚ ᱦᱚᱲ ᱵᱚ ᱵᱟᱲᱟᱭᱟ, ᱠᱷᱟᱫᱟᱱ ᱠᱷᱟᱹᱛᱤᱨ ᱛᱮ ᱚᱸᱰᱮ ᱡᱮ ᱠᱚ ᱜᱟᱹᱰᱤ ᱠᱚᱠᱚ ᱪᱟᱞᱟᱣ ᱦᱤᱡᱩᱜ ᱠᱟᱱᱟ, ᱚᱱᱟ ᱜᱟᱹᱰᱤ ᱵᱮᱥᱤᱨ ᱵᱷᱟᱜᱽ ᱜᱮ ᱚᱱᱟ ᱞᱟᱦᱟ ᱨᱮᱠᱚ ᱛᱤᱸᱜᱩ ᱠᱟᱜ ᱠᱷᱟᱹᱛᱤᱨ ᱩᱱᱤ ᱢᱩᱨᱛᱤ ᱴᱷᱤᱠ ᱢᱚᱛᱚᱱ ᱰᱟᱦᱟᱨ ᱛᱮ ᱡᱟᱦᱟᱸᱭ ᱯᱟᱨᱚᱢᱚᱜ ᱵᱟᱠᱚ ᱞᱚᱠᱠᱷᱚ ᱫᱟᱲᱮᱣᱟᱭᱟ᱾ ᱠᱤᱱᱛᱩ ᱱᱚᱣᱟ ᱦᱚᱸ ᱢᱤᱫ ᱫᱤᱱ ᱨᱮᱭᱟᱜ ᱫᱚ ᱵᱟᱝ ᱠᱟᱱᱟ᱾ ᱱᱤᱛᱚᱝ ᱚᱸᱰᱮᱱ ᱠᱚ ᱡᱟᱦᱟᱸᱭ ᱜᱟᱹᱰᱤ ᱠᱚ ᱚᱱᱟ ᱠᱚ ᱫᱚᱦᱚᱭᱮᱫᱟ, ᱮᱵᱟᱨ ᱚᱸᱰᱮ ᱯᱨᱚᱥᱟᱥᱚᱱ ᱫᱤᱭᱮ ᱢᱮᱱ ᱠᱟᱛᱮᱫ, ᱯᱨᱚᱛᱷᱚᱢ ᱫᱤᱭᱮ ᱡᱩᱫᱤ ᱥᱤᱵᱤᱠ ᱯᱩᱞᱤᱥ ᱫᱤᱭᱮ ᱰᱤᱭᱩᱴᱤ ᱫᱚᱦᱚ ᱠᱟᱛᱮᱫ ᱚᱸᱰᱮ ᱜᱟᱹᱰᱤ ᱵᱟᱠᱚ ᱛᱤᱸᱜᱩ ᱦᱚᱪᱚ ᱠᱚ ᱠᱷᱟᱡ, ᱚᱸᱰᱮ ᱠᱤᱪᱷᱩ ᱫᱤᱱ ᱡᱩᱫᱤ ᱜᱟᱹᱰᱤ ᱚᱱᱠᱟ ᱵᱟᱝ ᱤᱭᱟᱹ ᱞᱮᱱᱠᱷᱟᱡ ᱜᱮ ᱛᱟᱭᱚᱢ ᱛᱮ ᱚᱸᱰᱮᱱ ᱦᱚᱲᱟᱜ ᱚᱱᱟ ᱜᱩᱨᱩᱛᱛᱚ ᱠᱚ ᱵᱩᱡᱷᱟᱹᱣᱟ᱾ ᱠᱤᱱᱛᱩ ᱱᱤᱛᱚᱝ ᱫᱚ ᱩᱱᱠᱩ ᱱᱚᱣᱟ ᱜᱩᱨᱩᱛᱛᱚ ᱵᱟᱠᱚ ᱵᱩᱡᱷᱟᱹᱣ ᱫᱟᱲᱮᱜ ᱠᱷᱟᱹᱛᱤᱨ ᱛᱮᱜᱮ ᱱᱩᱭ ᱢᱩᱨᱛᱤ ᱞᱟᱦᱟᱨᱮ ᱜᱟᱹᱰᱤ ᱛᱤᱸᱜᱩ ᱠᱟᱛᱮᱫ ᱟᱭᱢᱟ ᱨᱚᱠᱚᱢ ᱠᱟᱹᱢᱤ ᱠᱚ ᱟᱠᱚᱣᱟᱜ ᱠᱟᱹᱢᱤ ᱠᱚ ᱥᱟᱨᱟᱣ ᱮᱫᱟ᱾ ᱡᱟᱛᱮ ᱱᱚᱣᱟ ᱠᱚ ᱵᱟᱝ ᱦᱩᱭᱩᱜ, ᱚᱱᱟ ᱞᱟᱹᱜᱤᱫ ᱜᱮ ᱟᱞᱮ ᱵᱮᱵᱚᱥᱛᱷᱟ ᱦᱟᱛᱟᱣ ᱦᱩᱭᱩᱜᱼᱟ, ᱡᱟᱛᱮ ᱚᱸᱰᱮ ᱟᱨᱦᱚᱸ ᱡᱟᱦᱟᱸᱭ ᱜᱟᱹᱰᱤ ᱠᱚᱠᱚ ᱵᱟᱠᱚ ᱫᱚᱦᱚᱭ᱾ ᱟᱸᱥ ᱞᱮ ᱫᱚᱦᱚᱭᱟ ᱱᱤᱛᱚᱜ ᱛᱤᱱᱟᱹᱜ ᱩᱥᱟᱹᱨᱟ ᱱᱚᱣᱟ ᱠᱟᱹᱢᱤ ᱥᱟᱹᱜᱩᱱᱚᱜᱼᱟ, ᱪᱮᱫᱟᱜ ᱥᱮ ᱵᱤᱥᱮᱥ ᱠᱚᱨᱮ ᱱᱚᱣᱟ ᱠᱚ ᱪᱤᱛᱟᱹᱨ ᱫᱚ ᱧᱮᱞᱚᱜ ᱠᱟᱱᱟ ᱟᱵᱚ ᱥᱟᱱᱛᱟᱞ ᱥᱚᱢᱟᱡᱽ ᱥᱮ ᱟᱹᱫᱤᱵᱟᱹᱥᱤ ᱠᱚᱨᱮᱱ ᱡᱟᱦᱟᱸᱭ ᱦᱩᱞᱜᱟᱹᱨᱤᱭᱟᱹ ᱠᱚᱣᱟᱜ ᱢᱩᱴᱷᱟᱹᱱ ᱢᱮᱱᱟᱜ ᱛᱟᱵᱚᱱᱟ, ᱚᱱᱟ ᱠᱚ ᱮᱞᱟᱠᱟ ᱨᱮ ᱥᱟᱹᱨᱤᱱᱟᱜ ᱜᱮ ᱟᱹᱰᱤ ᱚᱱᱦᱮᱲᱟ ᱜᱮ ᱢᱮᱱᱟᱜᱼᱟ ᱥᱮ ᱛᱟᱦᱮᱱ ᱠᱟᱱᱟ᱾ ᱛᱚᱵᱮ ᱫᱟᱨᱟᱭ ᱠᱟᱱ ᱫᱤᱱ ᱨᱮ ᱱᱚᱝᱠᱟᱱᱟᱜ ᱟᱞᱚ ᱦᱩᱭᱩᱜ ᱞᱟᱹᱜᱤᱫ ᱠᱟᱛᱷᱟᱭ ᱮᱢᱮᱱ ᱛᱟᱵᱚᱱᱟ᱾ ᱢᱟ ᱮᱱᱠᱷᱟᱱ ᱟᱹᱰᱤ ᱥᱟᱨᱦᱟᱣ᱾ ᱠᱮᱢᱮᱨᱟ ᱨᱮ ᱥᱩᱠᱩᱢᱟᱨ ᱢᱩᱨᱢᱩ ᱥᱚᱸᱜᱮ ᱛᱮ ᱥᱟᱹᱜᱩᱱ ᱠᱷᱚᱵᱚᱨᱤᱭᱟᱹ ᱵᱷᱤᱢᱥᱮᱱ ᱢᱩᱨᱢᱩ᱾ ᱵᱤᱨ ᱫᱟᱨᱮ ᱱᱟᱹᱲᱤ ᱦᱟᱹᱨᱭᱟᱹᱲ ᱛᱮ ᱯᱮᱨᱮᱡ ᱟᱠᱟᱱ ᱱᱟᱯᱟᱭ ᱧᱮᱞᱚᱜᱼᱟ᱾ ᱡᱟᱦᱮᱨ ᱵᱚᱸᱜᱟ ᱥᱟᱱᱛᱟᱞ ᱠᱚ ᱪᱮᱸᱜᱷᱟᱜ ᱯᱮ, ᱱᱚᱣᱟ ᱥᱟᱵᱟᱫ ᱢᱚᱪᱟ ᱛᱮᱜᱮ ᱢᱮᱱᱚᱜᱚᱜ ᱠᱟᱱ ᱞᱮᱠᱟ ᱜᱮ ᱵᱩᱡᱷᱟᱹᱜ ᱠᱟᱱᱟ᱾ ᱪᱮᱫᱟᱜ ᱥᱮ ᱵᱟᱨᱦᱮ ᱢᱤᱫ ᱞᱮᱠᱟ, ᱚᱲᱟᱜ ᱵᱷᱤᱛᱤᱨ ᱫᱚ ᱮᱴᱟᱜ ᱞᱮᱠᱟ ᱪᱟᱞᱟᱜ ᱠᱟᱱ ᱞᱮᱠᱟ ᱜᱮ᱾ ᱠᱟᱨᱚᱱ ᱟᱹᱰᱤ ᱜᱟᱱ ᱧᱮᱞᱚᱜᱚᱜ ᱠᱟᱱᱟ, ᱢᱚᱱᱫᱤᱨ ᱮᱢᱟᱱ ᱠᱚᱨᱮ ᱯᱩᱡᱟᱹ ᱞᱟᱹᱜᱤᱫ ᱠᱚ ᱪᱟᱞᱟᱜ ᱠᱟᱱᱟ᱾ ᱡᱩᱫᱤ ᱵᱚᱱ ᱞᱟᱹᱭᱚᱜ ᱠᱟᱱ ᱠᱷᱟᱱ ᱡᱟᱦᱮᱨ ᱵᱚᱸᱜᱟ ᱥᱟᱱᱛᱟᱞ, ᱛᱚᱵᱮ ᱠᱷᱟᱱ ᱢᱚᱱᱫᱤᱨ ᱠᱚᱨᱮ ᱯᱩᱡᱟᱹ ᱫᱚ ᱪᱮᱫᱟᱜ? ᱡᱟᱦᱮᱨ ᱛᱷᱟᱱ ᱨᱮ ᱯᱩᱡᱟᱹ ᱯᱟᱴ ᱫᱚ ᱪᱮᱫᱟᱜ ᱵᱟᱝ? ᱱᱤᱛ ᱦᱟᱹᱵᱤᱡ ᱛᱮᱦᱚᱸ ᱡᱩᱫᱤ ᱵᱟᱝ ᱵᱚᱱ ᱡᱟᱦᱮᱨ ᱛᱷᱟᱱ, ᱢᱟᱹᱡᱷᱤ ᱛᱷᱟᱱ ᱠᱚᱨᱮ ᱵᱟᱝ ᱵᱚᱱ ᱯᱩᱡᱟᱹᱭᱟ, ᱵᱟᱝ ᱵᱚᱱ ᱡᱚᱛᱚᱱᱟ, ᱛᱚᱵᱮ ᱠᱷᱟᱱ ᱫᱟᱨᱟᱭ ᱠᱟᱱ ᱫᱤᱱ ᱨᱮ ᱰᱟᱭᱱᱮᱥᱚᱨ ᱞᱮᱠᱟ ᱵᱚᱱ ᱟᱫ ᱪᱟᱵᱟᱜᱼᱟ᱾ ᱫᱮᱞᱟ ᱵᱚᱱ ᱟᱯᱱᱟᱨᱟᱜ ᱞᱟᱹᱭ ᱞᱟᱠᱪᱟᱨ ᱫᱷᱚᱨᱚᱢ ᱠᱚᱨᱚᱢ ᱵᱟᱧᱪᱟᱣ ᱞᱟᱹᱜᱤᱫ ᱛᱷᱚᱲᱟ ᱜᱟᱱ ᱵᱚᱱ ᱠᱩᱨᱩᱢᱩᱴᱩ ᱞᱮᱜᱮ᱾ ᱱᱚᱝᱠᱟ ᱜᱮ ᱢᱤᱫ ᱪᱤᱛᱟᱹᱨ ᱧᱮᱞ ᱟᱠᱟᱱᱟ ᱯᱚᱥᱪᱤᱢ ᱵᱚᱨᱫᱷᱚᱢᱟᱱ ᱡᱮᱞᱟ ᱨᱮᱱᱟᱜ ᱠᱟᱢᱟᱨᱦᱤᱲ ᱟᱛᱳ ᱨᱮ᱾ ᱟᱡ ᱨᱮᱱ ᱠᱚᱲᱟ ᱜᱤᱫᱽᱨᱟᱹ ᱵᱤᱱᱤᱰ ᱛᱮ ᱱᱟᱯᱟᱭ ᱚᱞ ᱫᱟᱲᱮᱭᱟᱜ ᱞᱟᱹᱜᱤᱫ ᱛᱮ ᱡᱟᱦᱮᱨ ᱛᱷᱟᱱ ᱨᱮ ᱯᱩᱡᱟᱹ ᱠᱮᱫᱟ᱾ ᱫᱮᱞᱟ ᱵᱚᱱ ᱟᱸᱡᱚᱢ ᱞᱮᱜᱮ ᱪᱮᱫ ᱠᱚᱭ ᱞᱟᱹᱭ ᱟᱠᱟᱫᱟ᱾ ᱯᱚᱥᱪᱤᱢ ᱵᱚᱨᱫᱷᱚᱢᱟᱱ ᱠᱷᱚᱱ ᱥᱟᱹᱜᱩᱱ ᱠᱷᱚᱵᱚᱨᱤᱭᱟᱹ ᱫᱮᱵᱽᱫᱟᱥ ᱥᱚᱨᱮᱱ᱾ ᱡᱚᱦᱟᱨ ᱜᱮ ᱥᱟᱱᱟᱢ ᱧᱮᱞᱤᱭᱟᱹ ᱠᱚ, ᱤᱧ ᱫᱮᱵᱽᱫᱟᱥ ᱥᱚᱨᱮᱱ ᱟᱨ ᱟᱯᱮ ᱯᱮ ᱧᱮᱞ ᱧᱟᱢᱮᱫ ᱛᱟᱵᱚᱱᱟ ᱥᱟᱨ ᱥᱟᱹᱜᱩᱱ ᱴᱤᱵᱷᱤ᱾ ᱥᱟᱨ ᱥᱟᱹᱜᱩᱱ ᱴᱤᱵᱷᱤ ᱯᱟᱦᱴᱟ ᱠᱷᱚᱱ ᱛᱮᱦᱮᱧ ᱫᱚᱧ ᱦᱮᱡ ᱟᱠᱟᱱᱟ ᱢᱤᱫ ᱡᱟᱭᱜᱟ ᱨᱮ, ᱢᱤᱫᱴᱮᱱ ᱡᱟᱦᱮᱨ ᱛᱷᱟᱱ ᱨᱮ᱾ ᱱᱚᱰᱮ ᱵᱚᱸᱜᱟ ᱵᱩᱨᱩ ᱦᱩᱭᱱᱟ, ᱵᱚᱸᱜᱟ ᱵᱩᱨᱩ ᱠᱮᱫᱟᱭ᱾ ᱟᱵᱚ ᱵᱚᱱ ᱧᱮᱞ ᱟᱠᱟᱫᱟ ᱟᱵᱚᱨᱮᱱ ᱛᱤᱨᱞᱟᱹ ᱠᱚ ᱥᱮ ᱥᱟᱱᱟᱢ ᱠᱚᱜᱮ, ᱜᱚᱜᱚ ᱦᱚᱲ, ᱵᱟᱵᱟ ᱦᱚᱲ, ᱥᱟᱱᱟᱢ ᱠᱚᱜᱮ ᱫᱩᱨᱜᱟᱹ ᱢᱮᱞᱟ, ᱠᱟᱹᱞᱤ ᱢᱮᱞᱟ, ᱦᱟᱸᱰᱮ ᱱᱟᱰᱮ ᱠᱚ ᱪᱟᱞᱟᱜ ᱠᱟᱱᱟ, ᱵᱚᱸᱜᱟ ᱵᱩᱨᱩᱭ ᱫᱟᱠᱚ, ᱪᱷᱟᱹᱛᱤᱠ ᱠᱚᱨᱮᱱ ᱵᱚᱸᱜᱟ ᱠᱚ ᱵᱚᱸᱜᱟ ᱟᱠᱚ ᱠᱟᱱᱟ᱾ ᱢᱮᱱᱠᱷᱟᱱ ᱱᱩᱭ ᱢᱤᱫᱴᱮᱱ ᱛᱤᱨᱞᱟᱹᱭ ᱦᱮᱡ ᱟᱠᱟᱱᱟ, ᱱᱩᱭ ᱫᱚ ᱟᱵᱚᱣᱟᱜ ᱡᱟᱦᱟᱸ ᱡᱟᱦᱮᱨ, ᱚᱱᱟ ᱡᱟᱦᱮᱨ ᱨᱮ ᱵᱚᱸᱜᱟ ᱵᱩᱨᱩ ᱠᱮᱫᱟ᱾ ᱱᱩᱭ ᱵᱚᱱ ᱠᱩᱞᱤᱭᱮᱭᱟ ᱢᱤᱫ ᱵᱟᱨ ᱠᱟᱛᱷᱟ᱾ ᱟᱪᱪᱷᱟ, ᱱᱚᱰᱮᱢ ᱦᱮᱡ ᱮᱱᱟ, ᱪᱮᱫ ᱦᱚᱛᱮᱡ ᱛᱮᱢ ᱦᱮᱡ ᱞᱮᱱᱟ? ᱱᱚᱰᱮ ᱫᱚᱧ ᱦᱮᱡ ᱞᱮᱱᱟ ᱡᱟᱛᱮ ᱤᱧ ᱨᱮᱱ ᱜᱤᱫᱽᱨᱟᱹ ᱢᱮᱱᱟᱜ ᱠᱤᱱ ᱛᱤᱧᱟᱹ ᱵᱟᱨᱭᱟ, ᱩᱱᱠᱤᱱ ᱜᱤᱫᱽᱨᱟᱹ ᱡᱟᱛᱮ ᱱᱟᱭ ᱱᱟᱯᱟᱭ ᱠᱤᱱ ᱛᱟᱦᱮᱱ ᱢᱟ, ᱨᱩᱣᱟᱹ ᱦᱟᱹᱥᱩ ᱠᱚ ᱢᱚᱡᱽ ᱠᱤᱱ ᱛᱟᱦᱮᱱ ᱢᱟ, ᱨᱩᱣᱟᱹ ᱦᱟᱹᱥᱩ ᱨᱮ, ᱛᱟᱨᱯᱚᱨᱮ ᱤᱧᱟᱹᱜ ᱚᱲᱟᱜ ᱥᱚᱝᱥᱟᱨ ᱨᱮᱭᱟᱜ ᱦᱚᱸ ᱡᱚᱛᱚ ᱠᱤᱪᱷᱩ ᱜᱮ ᱱᱟᱭ ᱱᱟᱯᱟᱭ ᱛᱟᱦᱮᱱ ᱢᱟ᱾ ᱚᱱᱟ ᱥᱟᱶᱛᱮ ᱤᱧ ᱨᱮᱱ ᱞᱟᱹᱴᱩᱭᱤᱡ ᱜᱤᱫᱽᱨᱟᱹᱣᱟᱜ ᱯᱚᱨᱤᱠᱠᱷᱟ ᱢᱮᱱᱟᱜ ᱛᱟᱭᱟ᱾ ᱟᱫᱚ ᱚᱱᱟ ᱯᱚᱨᱤᱠᱠᱷᱟ ᱜᱟᱯᱟ ᱢᱮᱱᱟᱜ ᱛᱟᱭᱟ᱾ ᱟᱫᱚ ᱚᱱᱟ ᱦᱚᱛᱮᱡ ᱛᱮ ᱤᱧ ᱱᱚᱰᱮᱧ ᱦᱮᱡ ᱮᱱᱟ ᱡᱮ ᱱᱚᱰᱮ ᱨᱮᱱ ᱢᱟᱨᱟᱝ ᱵᱩᱨᱩ ᱡᱟᱦᱮᱨ ᱟᱭᱳ ᱴᱷᱮᱱ ᱤᱧ ᱱᱮᱦᱚᱨ ᱮᱱᱟ ᱡᱮ ᱤᱧ ᱨᱮᱱ ᱜᱤᱫᱽᱨᱟᱹᱣᱟᱜ ᱜᱟᱯᱟ ᱡᱮᱱᱚ ᱯᱚᱨᱤᱠᱠᱷᱟ ᱱᱟᱯᱟᱭ ᱛᱮ ᱦᱩᱭᱩᱜ ᱛᱟᱭ ᱢᱟ, ᱱᱟᱯᱟᱭ ᱛᱮᱭ ᱯᱟᱥ ᱢᱟ, ᱯᱟᱨᱚᱢᱚᱜ ᱢᱟᱭ, ᱨᱮᱡᱟᱞᱴ ᱠᱚ ᱵᱷᱟᱹᱞᱤ ᱦᱩᱭᱩᱜ ᱛᱟᱭ ᱢᱟ, ᱱᱤᱭᱟᱹ ᱞᱟᱹᱜᱤᱫ᱾ ᱟᱪᱪᱷᱟ, ᱮᱴᱟᱜ ᱜᱚᱜᱚ ᱦᱚᱲ ᱠᱚᱢᱟ ᱟᱭᱢᱟ ᱦᱚᱲ ᱠᱚ ᱪᱟᱞᱟᱜ ᱠᱟᱱᱟ, ᱫᱩᱨᱜᱟᱹ ᱢᱮᱞᱟ, ᱠᱟᱹᱞᱤ ᱢᱮᱞᱟ ᱠᱚ ᱪᱟᱞᱟᱜ ᱠᱟᱱᱟ, ᱚᱱᱛᱮ ᱵᱟᱢ ᱪᱟᱞᱟᱣ ᱞᱮᱱ? ᱦᱮᱸ, ᱫᱩᱨᱜᱟᱹ ᱢᱮᱞᱟ ᱠᱟᱹᱞᱤ ᱢᱮᱞᱟ ᱫᱚ ᱵᱟᱹᱧ ᱪᱟᱞᱟᱣ ᱞᱮᱱᱟ ᱱᱤᱭᱟᱹ ᱠᱷᱟᱹᱛᱤᱨ ᱛᱮᱜᱮ ᱡᱮ ᱡᱚᱛᱚ ᱦᱚᱲ ᱜᱮ ᱢᱟ ᱫᱩᱨᱜᱟᱹ ᱢᱮᱞᱟ ᱠᱟᱹᱞᱤ ᱢᱮᱞᱟ ᱠᱚ ᱪᱟᱞᱟᱜ ᱠᱟᱱ ᱜᱮᱭᱟ, ᱡᱟᱦᱮᱨ ᱛᱷᱟᱱ ᱫᱚ ᱵᱟᱠᱚ ᱦᱤᱡᱩᱜ ᱠᱟᱱᱟ᱾ ᱟᱫᱚ ᱤᱧ ᱱᱤᱭᱟᱹ ᱵᱟᱨ ᱯᱨᱚᱛᱷᱚᱢ ᱤᱧ ᱢᱚᱱᱮᱭᱮᱫᱟ, ᱱᱤᱭᱟᱹ ᱞᱟᱦᱟ ᱨᱮᱫᱚ ᱵᱟᱹᱧ ᱥᱮᱱ ᱟᱠᱟᱱᱟ ᱚᱠᱟ ᱨᱮᱜᱮ, ᱤᱧ ᱦᱚᱸ ᱫᱩᱨᱜᱟᱹ ᱢᱚᱱᱫᱤᱨ, ᱠᱟᱹᱞᱤ ᱢᱚᱱᱫᱤᱨ, ᱟᱨᱚ ᱵᱚᱸᱜᱟ ᱵᱩᱨᱩ ᱛᱷᱟᱱ ᱨᱮ ᱤᱧ ᱵᱟᱹᱧ ᱥᱮᱱ ᱟᱠᱟᱱᱟ᱾ ᱟᱫᱚ ᱱᱚᱰᱮ ᱠᱟᱢᱟᱨᱦᱤᱲ ᱟᱹᱛᱩ ᱨᱮ ᱟᱸᱡᱚᱢ ᱠᱤᱫᱟᱹᱧ ᱡᱮ ᱱᱚᱰᱮ ᱡᱟᱦᱮᱨ ᱛᱷᱟᱱ ᱨᱮᱠᱚ ᱵᱚᱸᱜᱟᱭᱟ ᱥᱮ ᱱᱮᱦᱚᱨ ᱞᱮᱱᱠᱷᱟᱱ ᱚᱸᱰᱮ ᱨᱮᱱ ᱢᱟᱨᱟᱝ ᱵᱩᱨᱩ ᱡᱟᱦᱮᱨ ᱟᱭᱳᱣᱟᱜ ᱡᱟᱦᱟᱸ ᱠᱚ ᱩᱱᱠᱤᱱ ᱴᱷᱮᱡ ᱱᱮᱦᱚᱨᱚᱜ ᱦᱩᱭᱩᱜᱼᱟ, ᱚᱱᱟ ᱠᱚ ᱵᱮᱥ ᱛᱮᱜᱮ ᱦᱩᱭᱩᱜᱼᱟ᱾ ᱚᱱᱟ ᱦᱚᱛᱮᱡ ᱛᱮ ᱱᱚᱰᱮ ᱤᱧᱤᱧ ᱦᱮᱡ ᱮᱱᱟ, ᱢᱮᱱᱫᱟᱹᱧ ᱵᱟᱝ, ᱛᱟᱦᱞᱮ ᱤᱧ ᱦᱚᱸᱧ ᱪᱟᱞᱟᱜᱼᱟ ᱚᱸᱰᱮ ᱜᱮ, ᱚᱸᱰᱮ ᱜᱮ ᱤᱧᱟᱹᱝ ᱡᱟᱦᱟᱸ ᱢᱚᱱᱮᱨᱮ ᱤᱪᱪᱷᱟ ᱢᱮᱱᱟᱜ ᱛᱤᱧᱟᱹ, ᱚᱱᱟ ᱠᱚ ᱩᱱᱠᱤᱱ ᱴᱷᱮᱡ ᱤᱧ ᱱᱮᱦᱚᱨᱚᱜᱼᱟ, ᱞᱟᱹᱭ ᱟᱹᱠᱤᱱᱟᱹᱧ᱾ ᱤᱱᱟᱹ ᱦᱚᱛᱮᱡ ᱛᱮᱜᱮ ᱤᱧ ᱦᱚᱸ ᱱᱚᱰᱮᱧ ᱦᱮᱡ ᱟᱠᱟᱱᱟ᱾ ᱟᱨ ᱢᱟᱨᱟᱝ ᱵᱩᱨᱩ ᱡᱟᱦᱮᱨ ᱟᱭᱳ ᱴᱷᱮᱱ ᱱᱤᱭᱟᱹ ᱜᱮ ᱤᱧᱟᱹᱜ ᱱᱮᱦᱚᱨᱤᱧ ᱫᱚᱦᱚ ᱠᱮᱫᱟ ᱡᱮ ᱤᱧ ᱨᱮᱱ ᱜᱤᱫᱟᱹᱨ ᱱᱟᱯᱟᱭ ᱠᱤᱱ ᱛᱟᱦᱮᱱ ᱢᱟ, ᱱᱟᱯᱟᱭ ᱛᱮᱠᱤᱱ ᱚᱞ ᱯᱟᱲᱦᱟᱜ ᱢᱟ, ᱤᱧᱟᱹᱜ ᱚᱲᱟᱜ ᱥᱚᱝᱥᱟᱨ ᱦᱚᱸ ᱱᱟᱭ ᱱᱟᱯᱟᱭ ᱛᱮ ᱡᱮᱱᱚ ᱪᱟᱞᱟᱜ ᱛᱤᱧ ᱢᱟ᱾ ᱟᱹᱰᱤ ᱟᱹᱰᱤ ᱥᱟᱨᱦᱟᱣ᱾ ᱱᱚᱣᱟ ᱠᱟᱢᱟᱨᱦᱤᱲ ᱟᱹᱛᱩ ᱨᱮ ᱵᱚᱸᱜᱟ ᱵᱩᱨᱩ ᱦᱩᱭᱱᱟ, ᱵᱚᱸᱜᱟ ᱵᱩᱨᱩ ᱠᱮᱫᱟ ᱠᱤᱱ ᱱᱚᱰᱮ ᱢᱟᱹᱡᱷᱤ ᱦᱚᱲ ᱟᱨ ᱱᱟᱭᱠᱮ ᱦᱚᱲ ᱵᱟᱱᱟ ᱦᱚᱲ ᱜᱮ ᱢᱮᱱᱟᱜ ᱠᱤᱱᱟ᱾ ᱱᱚᱰᱮ ᱡᱟᱦᱟᱸ ᱵᱚᱱ ᱵᱚᱸᱜᱟ ᱵᱩᱨᱩ ᱠᱮᱫ ᱠᱤᱱ, ᱚᱱᱟ ᱵᱟᱠᱷᱨᱟ ᱛᱮ ᱢᱤᱫ ᱵᱟᱨ ᱠᱟᱛᱷᱟ ᱵᱚᱱ ᱠᱩᱞᱤ ᱠᱤᱱᱟ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱟᱨ ᱱᱚᱜᱼᱚᱭ ᱪᱮᱫ ᱦᱚᱛᱮᱡ ᱛᱮ ᱵᱚᱸᱜᱟ ᱵᱩᱨᱩ ᱦᱩᱭᱱᱟ ᱛᱤᱦᱤᱧ ᱫᱚ? ᱵᱚᱸᱜᱟ ᱵᱩᱨᱩ ᱫᱚ ᱱᱚᱰᱮ ᱫᱚ ᱛᱤᱦᱤᱧ ᱢᱟᱱᱮ ᱵᱟᱨᱦᱮ ᱠᱷᱚᱡ ᱢᱤᱫᱴᱟᱝ ᱛᱤᱨᱞᱟᱹ ᱦᱚᱯᱚᱱᱮ ᱦᱮᱡ ᱞᱮᱱᱟ᱾ ᱟᱫᱚ ᱩᱱᱤ ᱠᱤᱪᱷᱩ ᱟᱡᱨᱮᱱ ᱜᱤᱫᱽᱨᱟᱹ ᱮᱵᱟᱨᱮ ᱯᱚᱨᱤᱠᱠᱷᱟ ᱠᱚ ᱦᱮᱱᱟᱜᱼᱟ, ᱟᱫᱚ ᱚᱱᱟ ᱦᱚᱛᱮᱡ ᱛᱮ ᱱᱚᱰᱮ ᱦᱮᱡ ᱞᱮᱱᱛᱮ, ᱟᱫᱚ ᱩᱱᱤ ᱟᱡ ᱞᱮᱠᱟ ᱛᱮᱦᱚᱸᱭ ᱢᱟᱱᱚᱛ ᱵᱟᱲᱟ ᱠᱮᱜᱼᱟ, ᱥᱮ ᱟᱹᱞᱤᱧ ᱨᱮᱱ ᱵᱚᱸᱜᱟ ᱵᱩᱨᱩ ᱡᱟᱦᱟᱸᱭ ᱢᱮᱱᱟᱜ ᱠᱚᱫᱚ, ᱱᱩᱠᱩ ᱦᱚᱸ ᱟᱹᱞᱤᱧ ᱞᱤᱧ ᱢᱟᱱᱚᱛ ᱠᱮᱫ ᱠᱚᱣᱟ ᱡᱮ ᱢᱟ ᱟᱨᱠᱤ ᱠᱟᱛᱷᱟ ᱦᱩᱭᱩᱜ ᱠᱟᱱᱟ ᱱᱚᱝᱠᱟ, ᱟᱥᱚᱞᱮ ᱡᱟᱦᱟᱸᱭ ᱜᱤᱫᱽᱨᱟᱹᱭ ᱪᱟᱞᱟᱣ ᱟᱠᱟᱱ ᱫᱚ ᱱᱟᱭ ᱵᱟᱲᱮ ᱱᱟᱯᱟᱭ ᱵᱟᱲᱮ ᱟᱨᱠᱤ ᱠᱟᱛᱷᱟ ᱦᱩᱭᱩᱜ ᱠᱟᱱᱟ ᱯᱚᱨᱤᱠᱠᱷᱟ ᱠᱚᱭ ᱮᱢ ᱫᱟᱲᱮᱭᱟᱜ, ᱟᱭᱟᱜ ᱦᱚᱲᱢᱚ ᱡᱤᱣᱤ ᱠᱚᱦᱚᱸ ᱡᱟᱛᱮ ᱱᱟᱯᱟᱭ ᱛᱟᱦᱮᱱ᱾ ᱦᱮᱸ, ᱱᱚᱣᱟ ᱠᱷᱟᱹᱛᱤᱨᱟᱜ ᱛᱮ ᱱᱚᱰᱮ ᱫᱚ ᱛᱤᱦᱤᱧ ᱫᱚᱞᱤᱧ ᱵᱚᱸᱜᱟ ᱵᱩᱨᱩ ᱠᱮᱜᱼᱟ᱾ ᱱᱚᱝᱠᱟ ᱢᱟ ᱠᱷᱩᱵ ᱟᱭᱢᱟ ᱠᱚᱢ ᱜᱮ ᱧᱮᱞᱚᱜᱼᱟ ᱟᱭᱢᱟ ᱡᱟᱭᱜᱟ ᱨᱮ, ᱡᱮ ᱡᱟᱦᱮᱨ ᱨᱮ ᱵᱟᱝ ᱠᱚ ᱵᱚᱸᱜᱟ ᱵᱩᱨᱩᱭᱟ, ᱡᱚᱠᱷᱚᱱ ᱵᱟᱦᱟ ᱡᱚᱠᱷᱚᱱ ᱜᱮᱠᱚ ᱵᱚᱸᱜᱟ ᱠᱮᱫ ᱜᱮ, ᱟᱨ ᱮᱢᱱᱤ ᱫᱤᱱ ᱨᱮᱫᱚ ᱵᱟᱝ ᱠᱚ ᱵᱚᱸᱜᱟᱭᱟ᱾ ᱢᱮᱱᱠᱷᱟᱱ ᱱᱚᱜᱼᱚᱭ ᱡᱮ ᱱᱟᱣᱟ ᱵᱮᱱ ᱵᱚᱸᱜᱟ ᱵᱩᱨᱩ ᱠᱮᱫᱟ, ᱟᱨ ᱱᱚᱣᱟ ᱨᱮ ᱮᱴᱟᱜ ᱠᱚᱨᱮᱱ ᱦᱚᱲ ᱟᱨᱚ ᱡᱟᱦᱟᱸᱭ ᱠᱚᱠᱚ ᱮᱴᱟᱜ ᱠᱚᱨᱮ ᱠᱚ ᱵᱚᱸᱜᱟᱭᱮᱫᱟ, ᱥᱮ ᱟᱹᱛᱩ ᱵᱟᱫ ᱠᱟᱛᱮᱫ, ᱢᱟᱹᱡᱷᱤ ᱱᱟᱭᱠᱮ ᱡᱟᱦᱮᱨ ᱛᱷᱟᱱ ᱵᱟᱫ ᱠᱟᱛᱮᱫ ᱫᱩᱨᱜᱟᱹ ᱢᱮᱞᱟ ᱠᱟᱹᱞᱤ ᱢᱮᱞᱟ ᱠᱚ ᱪᱟᱞᱟᱜ ᱠᱟᱱᱟ, ᱱᱩᱠᱩ ᱵᱟᱠᱷᱨᱟ ᱛᱮ ᱟᱢ ᱪᱮᱫ ᱮᱢ ᱢᱮᱱ ᱛᱟᱵᱚᱱᱟ? ᱟᱫᱚ ᱦᱟᱸᱜ ᱫᱩᱨᱜᱟᱹ ᱢᱮᱞᱟ ᱠᱟᱹᱞᱤ ᱢᱮᱞᱟ ᱠᱚ ᱡᱟᱦᱟᱸᱭ ᱠᱚ ᱪᱟᱞᱟᱜ ᱠᱟᱱ ᱛᱟᱵᱚᱱ ᱫᱚ ᱟᱵᱚ ᱠᱚᱨᱮᱱ ᱛᱤᱨᱞᱟᱹ ᱠᱚ, ᱦᱮᱸ, ᱥᱮ ᱟᱵᱚ ᱠᱚᱨᱮᱱ ᱠᱤᱪᱷᱩ ᱠᱚᱲᱟ ᱜᱤᱫᱽᱨᱟᱹ ᱠᱚᱦᱚᱸ, ᱠᱩᱲᱤ ᱜᱤᱫᱽᱨᱟᱹ ᱠᱚᱦᱚᱸ, ᱟᱫᱚ ᱟᱹᱞᱤᱧ ᱫᱚ ᱱᱚᱰᱮ ᱢᱟᱹᱡᱷᱤ ᱱᱟᱭᱠᱮ ᱫᱚ ᱱᱤᱭᱟᱹ ᱞᱤᱧ ᱞᱟᱹᱭ ᱦᱚᱪᱚᱭᱮᱫᱟ, ᱟᱵᱚᱨᱮᱱ ᱵᱚᱸᱜᱟ ᱵᱩᱨᱩ ᱡᱟᱦᱟᱸᱭ ᱦᱮᱱᱟᱜ ᱠᱚᱫᱚ ᱛᱮᱦᱮᱧ, ᱟᱫᱚ ᱟᱵᱚᱨᱮᱱ ᱵᱚᱸᱜᱟ ᱵᱩᱨᱩ ᱠᱚ ᱡᱟᱛᱮ ᱠᱟᱛᱷᱟ ᱦᱩᱭᱩᱜ ᱠᱟᱱᱟ, ᱟᱵᱚᱨᱮᱱ ᱛᱤᱨᱞᱟᱹ ᱠᱚ ᱦᱟᱯᱮᱱ ᱫᱤᱱ ᱢᱟᱱᱚᱛ ᱠᱚᱠᱚ ᱢᱟᱱᱟᱣ ᱵᱟᱛᱟᱣ ᱠᱚ, ᱡᱮᱢᱚᱱ ᱟᱵᱚᱣᱟᱜ ᱫᱚ ᱡᱟᱦᱮᱨ ᱛᱷᱟᱱ ᱜᱮ ᱡᱚᱛᱚ ᱠᱷᱚᱡ ᱟᱨᱠᱤ ᱢᱟᱨᱟᱝ ᱟᱵᱚᱨᱮᱱ ᱵᱚᱸᱜᱟ ᱵᱩᱨᱩ ᱞᱮᱠᱟ ᱛᱮᱫᱚ ᱟᱹᱞᱤᱧ ᱞᱤᱧ ᱢᱚᱱᱮᱭᱟ, ᱥᱮ ᱟᱹᱞᱤᱧ ᱱᱚᱰᱮ ᱞᱤᱧ ᱢᱚᱱᱮᱭᱮᱫ ᱠᱟᱱᱟ ᱱᱤᱝᱠᱟ ᱡᱮ ᱟᱨᱦᱚᱸ ᱞᱤᱧ ᱧᱮᱞ ᱟᱠᱟᱫᱼᱟ ᱟᱹᱞᱤᱧ ᱦᱚᱸ ᱱᱤᱭᱟᱹ ᱞᱟᱦᱟ ᱨᱮᱦᱚᱸ, ᱟᱫᱚ ᱵᱟᱡᱮ ᱠᱚᱨᱮᱱ ᱫᱚ ᱡᱩᱫᱤᱭᱳ ᱦᱚᱸ ᱵᱟᱝᱟ, ᱟᱫᱚ ᱡᱟᱦᱟᱱ ᱪᱮᱫ ᱟᱞᱮ ᱟᱛᱳ ᱠᱚᱨᱮ ᱡᱩᱫᱤ ᱱᱚᱝᱠᱟ ᱱᱟᱜ ᱟᱨᱠᱤ ᱟᱡᱟᱨ ᱠᱚ ᱦᱤᱡᱩᱜ ᱫᱚ, ᱟᱹᱞᱤᱧ ᱱᱚᱰᱮ ᱞᱤᱧ ᱵᱚᱸᱜᱟ ᱵᱩᱨᱩ ᱤᱫᱤᱭᱮᱫ ᱠᱟᱱ ᱜᱮᱭᱟ᱾ ᱟᱫᱚ ᱱᱚᱜᱼᱚᱭ ᱮᱱᱛᱮᱫ ᱱᱟᱯᱟᱭ ᱜᱮ ᱥᱟᱱᱟᱢᱟᱜ ᱞᱤᱧ ᱟᱸᱡᱚᱢ ᱟᱠᱟᱫᱼᱟ᱾ ᱟᱫᱚ ᱚᱱᱟ ᱦᱚᱛᱮᱡ ᱛᱮ ᱱᱤᱛ ᱦᱟᱹᱵᱤᱡ ᱛᱮᱦᱚᱸ ᱟᱹᱞᱤᱧ ᱟᱫᱚ ᱞᱤᱧ ᱞᱟᱹᱭᱮᱫᱼᱟ ᱡᱮ ᱟᱥᱚᱞᱮ ᱥᱟᱱᱟᱢ ᱠᱚ ᱛᱤᱨᱞᱟᱹ ᱜᱮ ᱡᱟᱛᱮ ᱟᱨᱠᱤ ᱠᱟᱛᱷᱟ ᱦᱩᱭᱩᱜ ᱠᱟᱱᱟ ᱡᱟᱦᱟᱱᱟᱜ ᱮᱴᱠᱮᱴᱚᱬᱮ ᱠᱚᱨᱮ ᱡᱟᱛᱮ ᱟᱨᱠᱤ ᱟᱵᱚ ᱠᱚᱨᱮᱱ ᱵᱚᱸᱜᱟ ᱵᱩᱨᱩ ᱠᱚᱜᱮ ᱢᱟᱱᱚᱛ ᱠᱚᱛᱟ ᱵᱚᱱ ᱯᱮ᱾ ᱟᱹᱰᱤ ᱟᱹᱰᱤ ᱥᱟᱨᱦᱟᱣ᱾ ᱱᱚᱰᱮ ᱱᱟᱭᱠᱮ ᱵᱟᱵᱟ ᱦᱚᱸ ᱢᱮᱱᱟᱭᱟ, ᱱᱟᱭᱠᱮ ᱵᱟᱵᱟ ᱵᱚᱱ ᱠᱩᱞᱤᱭᱮᱭᱟ ᱱᱤᱭᱟᱹ ᱢᱟᱲᱟᱝ ᱱᱚᱝᱠᱟᱭ ᱵᱚᱸᱜᱟ ᱵᱩᱨᱩ ᱟᱠᱟᱫᱟ ᱥᱮ ᱵᱟᱝ᱾ ᱟᱪᱪᱷᱟ ᱱᱟᱭᱠᱮ ᱵᱟᱵᱟ, ᱱᱤᱭᱟᱹ ᱢᱟᱲᱟᱝ ᱱᱚᱰᱮ ᱱᱚᱝᱠᱟ ᱟᱨᱚ ᱡᱟᱦᱟᱸᱭ ᱠᱚ ᱵᱚᱸᱜᱟ ᱵᱩᱨᱩ ᱟᱠᱟᱫᱟ ᱥᱮ ᱵᱟᱝ? ᱚᱱᱠᱟ ᱫᱚ ᱵᱟᱠᱚ ᱵᱚᱸᱜᱟ ᱟᱠᱟᱫᱼᱟ, ᱛᱚᱵᱮ ᱟᱛᱳ ᱠᱚᱨᱮᱱ ᱜᱮᱠᱚ ᱵᱚᱸᱜᱟ ᱵᱟᱲᱟ ᱟᱠᱟᱫᱟ᱾ ᱵᱟᱨᱦᱮ ᱨᱮᱱ ᱫᱚ ᱵᱟᱠᱚ ᱦᱮᱡ ᱟᱠᱟᱱᱟ᱾ ᱟᱛᱳ ᱨᱮᱱ ᱫᱚᱠᱚ ᱵᱚᱸᱜᱟ ᱵᱩᱨᱩ ᱟᱠᱟᱫ ᱜᱮᱭᱟ, ᱡᱚᱛᱚ ᱞᱟᱹᱭ ᱛᱮᱜᱮ᱾ ᱱᱚᱝᱠᱟ ᱜᱤᱫᱽᱨᱟᱹ ᱠᱚᱦᱚᱸ ᱠᱚ ᱯᱮᱲᱟ ᱚᱲᱟᱜ ᱠᱚ ᱪᱟᱞᱟᱜᱼᱟ, ᱡᱟᱦᱟᱸ ᱠᱚᱨᱮ ᱱᱚᱸᱰᱮ ᱜᱮ ᱢᱟᱱᱮ ᱯᱩᱡᱟᱹ ᱵᱟᱲᱟ ᱠᱟᱛᱮ ᱥᱮ ᱡᱚᱦᱟᱨ ᱵᱟᱲᱟ ᱠᱟᱛᱮ ᱠᱚ ᱪᱟᱞᱟᱜᱼᱟ᱾ ᱥᱮ ᱢᱟᱱᱮ ᱡᱟᱦᱟᱱᱟᱜ ᱢᱟᱱᱮ ᱨᱩᱣᱟᱹ ᱦᱟᱹᱥᱩ ᱠᱚ ᱧᱟᱢ ᱠᱚ ᱨᱮᱦᱚᱸ ᱟᱛᱳ ᱨᱮᱱ ᱜᱮ, ᱮᱴᱟᱜ ᱠᱚᱨᱮ ᱫᱚ ᱵᱟᱹᱞᱤᱧ ᱧᱮᱞ ᱟᱠᱟᱫ ᱠᱚᱣᱟ, ᱤᱧ ᱦᱚᱸ ᱵᱟᱹᱧ ᱧᱮᱞ ᱛᱤᱭᱳᱜ ᱟᱠᱟᱫ ᱠᱚᱣᱟ᱾ ᱡᱮ ᱱᱚᱣᱟ ᱠᱚᱫᱚ ᱴᱷᱤᱠ ᱫᱚ ᱵᱟᱝ ᱠᱟᱱᱟ᱾ ᱡᱮ ᱟᱢᱨᱮᱱ ᱱᱤᱡᱮ ᱚᱲᱟᱜ ᱵᱩᱨᱩ ᱨᱮᱱ ᱵᱚᱸᱜᱟ ᱵᱩᱨᱩ ᱦᱮᱱᱟᱜ ᱠᱚᱛᱟᱢᱟ ᱥᱮ ᱡᱟᱦᱮᱨ ᱛᱷᱟᱱ ᱨᱮ ᱵᱚᱸᱜᱟ ᱵᱩᱨᱩ ᱦᱮᱱᱟᱜ ᱠᱚᱣᱟ, ᱱᱩᱠᱩ ᱠᱚ ᱫᱮᱭᱟ ᱠᱟᱛᱮ ᱮᱴᱟᱜ ᱠᱚᱢ ᱯᱩᱡᱟᱹ ᱟᱠᱚᱣᱟ᱾ ᱡᱮᱦᱮᱛᱩ ᱟᱢ ᱫᱚ ᱥᱟᱱᱛᱟᱲ ᱫᱷᱚᱨᱢᱚ ᱨᱮᱱ ᱦᱚᱲ ᱠᱟᱱᱟᱭᱮᱢ, ᱟᱢ ᱫᱚ ᱫᱤᱠᱩ ᱨᱮᱱ ᱩᱱᱠᱩ ᱢᱟ ᱠᱟᱹᱞᱤ ᱫᱩᱨᱜᱟᱹ ᱠᱚᱫᱚ ᱵᱚᱸᱜᱟ ᱠᱟᱛᱮ ᱫᱚ ᱵᱟᱝ ᱴᱷᱤᱠ ᱠᱟᱱᱟ᱾ ᱚᱱᱟ ᱠᱚᱫᱚ ᱟᱵᱚ ᱨᱮᱱ ᱵᱚᱸᱜᱟ ᱠᱚ ᱡᱷᱩᱠᱟᱹᱜᱼᱟ, ᱚᱱᱟ ᱛᱮᱜᱮ ᱛᱚ ᱵᱮᱥᱤᱨ ᱵᱷᱟᱜᱽ ᱟᱵᱚ ᱦᱚᱲ ᱫᱚᱵᱚᱱ ᱟᱨᱚ ᱵᱮᱥᱤ ᱜᱮ ᱨᱩᱣᱟᱹ ᱦᱟᱹᱥᱩ ᱧᱟᱢ ᱤᱫᱤᱭᱮᱫ ᱵᱚᱱᱟ᱾ ᱱᱤᱡᱮᱨᱮᱱ ᱵᱚᱸᱜᱟ ᱵᱟᱢ ᱵᱚᱸᱜᱟᱣᱟᱭᱟ, ᱮᱴᱟᱜ ᱨᱮᱱ ᱵᱚᱸᱜᱟᱢ ᱵᱚᱸᱜᱟᱣᱟᱭᱟ᱾ ᱟᱹᱰᱤ ᱡᱚᱛᱷᱟᱛ ᱠᱟᱛᱷᱟ, ᱱᱚᱣᱟ ᱟᱹᱰᱤ ᱫᱟᱢᱟᱱ ᱫᱟᱢᱟᱱ ᱠᱟᱛᱷᱟ᱾ ᱱᱚᱜᱼᱚ ᱱᱚᱝᱠᱟ ᱜᱮ ᱟᱵᱚᱨᱮᱱ ᱵᱚᱸᱜᱟ ᱵᱩᱨᱩ ᱵᱟᱵᱚᱱ ᱵᱚᱸᱜᱟ ᱵᱩᱨᱩ ᱟᱠᱚ ᱠᱟᱱᱟ, ᱱᱤᱡᱮᱨᱮᱱ ᱜᱚ ᱵᱟᱵᱟ ᱵᱟᱵᱚᱱ ᱩᱨᱩᱢᱮᱫ ᱠᱚᱣᱟ, ᱱᱤᱡᱮᱨᱮᱱ ᱵᱚᱸᱜᱟ ᱵᱩᱨᱩ ᱵᱟᱵᱚᱱ ᱩᱨᱩᱢᱮᱫ ᱠᱚᱣᱟ, ᱮᱴᱟᱜ ᱠᱚᱨᱮᱱ ᱫᱚᱵᱚᱱ ᱵᱚᱸᱜᱟ ᱵᱩᱨᱩ ᱟᱠᱚ ᱠᱟᱱᱟ᱾ ᱱᱚᱰᱮᱱ ᱠᱤᱱ ᱢᱟᱹᱡᱷᱤ ᱱᱟᱭᱠᱮ ᱱᱩᱠᱤᱱ ᱥᱟᱨᱦᱟᱣ ᱤᱧ ᱪᱟᱞ ᱟᱹᱠᱤᱱᱟ᱾ ᱥᱟᱶ ᱥᱟᱶᱛᱮ ᱱᱚᱝᱠᱟ ᱜᱮ ᱟᱥᱚᱜᱼᱟ ᱡᱮ ᱥᱟᱱᱟᱢ ᱫᱤᱥᱚᱢ ᱨᱮᱜᱮ ᱟᱵᱚᱨᱮᱱ, ᱟᱭᱢᱟ ᱡᱟᱭᱜᱟ ᱨᱮᱫᱚ ᱧᱮᱞᱚᱜᱼᱟ ᱡᱮ ᱛᱤᱨᱞᱟᱹ ᱠᱚ ᱡᱟᱦᱮᱨ ᱠᱚ ᱵᱟᱝ ᱠᱚ ᱥᱮᱱ ᱦᱚᱪᱚ ᱟᱠᱚᱣᱟ᱾ ᱟᱫᱚ ᱱᱚᱣᱟ ᱠᱚ ᱛᱤᱱᱟᱹᱜ ᱜᱟᱱ ᱴᱷᱤᱠᱟ ᱥᱮ ᱵᱟᱝ ᱴᱷᱤᱠᱟ ᱞᱮᱠᱟ ᱢᱚᱱᱮᱭᱮᱫ ᱛᱟᱵᱚᱱᱟ? ᱱᱚᱣᱟ ᱫᱚ ᱮᱠᱟᱞ ᱜᱮ ᱢᱟᱱᱮ ᱦᱮᱡ ᱞᱮᱠ ᱠᱟᱱ ᱜᱮᱭᱟ᱾ ᱡᱟᱦᱮᱨ ᱛᱷᱟᱱ ᱡᱩᱫᱤ ᱛᱤᱨᱞᱟᱹ ᱵᱟᱠᱚ ᱦᱤᱡᱩᱜᱼᱟ, ᱛᱟᱦᱚᱞᱮ ᱠᱷᱟᱱ ᱫᱚ ᱵᱟᱵᱚᱱ ᱪᱮᱫ ᱫᱟᱲᱮᱭᱟᱜᱼᱟ ᱱᱚᱣᱟ ᱯᱩᱡᱟᱹ ᱯᱟᱴ ᱠᱚ᱾ ᱟᱵᱚ ᱢᱟᱱᱮ ᱡᱟᱦᱟᱸᱭ ᱠᱚᱲᱟ ᱦᱚᱯᱚᱱ ᱠᱚ, ᱱᱩᱠᱩ ᱠᱚᱢᱟ ᱩᱱᱟᱹᱜ ᱵᱟᱠᱚ ᱫᱷᱮᱭᱟᱱ ᱫᱷᱚᱨᱟᱣᱟᱜ ᱠᱟᱱ᱾ ᱟᱨ ᱛᱤᱨᱞᱟᱹ ᱦᱚᱯᱚᱱᱟᱜ ᱫᱚ ᱟᱹᱰᱤ ᱜᱮ ᱵᱩᱫᱽᱫᱷᱤ ᱢᱮᱱᱟᱜ ᱛᱟᱠᱚᱣᱟ᱾ ᱱᱩᱠᱩ ᱡᱩᱫᱤ ᱥᱚᱵ ᱥᱚᱢᱚᱭ ᱫᱷᱮᱭᱟᱱ ᱠᱟᱛᱮ ᱠᱚ ᱧᱮᱞ ᱞᱮᱠᱷᱟᱱ, ᱩᱱᱠᱩ ᱵᱷᱚᱨᱥᱟ ᱜᱮ ᱥᱤᱠᱷᱱᱟᱹᱛ ᱨᱟᱠᱟᱵᱚᱜ ᱠᱟᱱ ᱛᱟᱵᱚᱱᱟ ᱟᱵᱚᱣᱟᱜ ᱥᱚᱢᱟᱡᱽ ᱫᱚ᱾ ᱟᱨ ᱵᱟᱠᱷᱟᱡ ᱫᱚ ᱟᱵᱚ ᱛᱤᱨᱞᱟᱹ ᱦᱚᱯᱚᱱ ᱠᱚᱫᱚ ᱵᱮᱥᱤᱨ ᱵᱷᱟᱜᱽ ᱜᱮ ᱢᱟᱱᱮ ᱫᱷᱮᱭᱟᱱ ᱵᱟᱹᱱᱩᱜ ᱛᱟᱠᱚᱣᱟ ᱡᱮ ᱥᱚᱢᱟᱡᱽ ᱨᱟᱠᱟᱵ ᱛᱟᱵᱚᱱᱟ ᱥᱮ ᱯᱩᱡᱟᱹ ᱯᱟᱴ ᱨᱮ ᱜᱤᱫᱽᱨᱟᱹ ᱠᱚᱵᱚᱱ ᱫᱤᱥᱟᱹ ᱦᱚᱪᱚ ᱠᱚᱣᱟ, ᱥᱮ ᱟᱨᱚ ᱢᱟᱱᱮ ᱡᱟᱦᱟᱱ ᱠᱟᱹᱢᱤ ᱞᱟᱹᱭᱛᱮ ᱡᱮ ᱵᱚᱱ ᱞᱟᱹᱭ ᱵᱩᱫᱽᱫᱷᱤ ᱟᱠᱚᱣᱟ, ᱚᱱᱠᱟ ᱫᱚ ᱵᱟᱹᱱᱩᱜ ᱠᱚᱣᱟ ᱵᱟᱵᱟ ᱦᱚᱲ ᱠᱚᱫᱚ᱾ ᱛᱤᱨᱞᱟᱹ ᱦᱚᱯᱚᱱ ᱜᱮᱠᱚ ᱫᱟᱲᱮᱭᱟᱜᱼᱟ ᱱᱚᱣᱟ ᱫᱚ᱾ ᱛᱤᱨᱞᱟᱹ ᱦᱚᱯᱚᱱ ᱦᱤᱡᱩᱜ ᱨᱮᱭᱟᱜ ᱩᱪᱤᱛ ᱠᱟᱱ ᱛᱟᱠᱚᱣᱟ᱾ ᱩᱱᱠᱩ ᱠᱚ ᱦᱮᱡ ᱞᱮᱱᱠᱷᱟᱡ, ᱡᱮᱢᱚᱱ ᱫᱤᱠᱩ ᱠᱚᱨᱮᱱ ᱫᱚ ᱧᱮᱞ ᱢᱮ, ᱛᱤᱨᱞᱟᱹ ᱦᱚᱯᱚᱱ ᱜᱮᱠᱚ ᱥᱟᱡᱟᱣ ᱥᱟᱯᱲᱟᱣ ᱤᱫᱤᱭᱟ ᱟᱠᱚᱣᱟᱜ ᱵᱚᱸᱜᱟ ᱛᱷᱟᱱ ᱨᱮ, ᱟᱨ ᱟᱵᱚ ᱫᱚ ᱦᱮᱡ ᱜᱮ ᱵᱟᱵᱚᱱ ᱦᱮᱡ ᱦᱚᱪᱚ ᱠᱷᱟᱡ, ᱚᱠᱟ ᱠᱷᱚᱡ ᱟᱫᱚ ᱟᱵᱚᱣᱟᱜ ᱯᱩᱡᱟᱹ ᱯᱟᱥᱟ ᱫᱚ, ᱵᱚᱸᱜᱟ ᱵᱩᱨᱩ ᱫᱚᱠᱚ ᱧᱟᱢ ᱛᱟᱵᱚᱱᱟ? ᱟᱫᱚ ᱦᱤᱡᱩᱜ ᱩᱪᱤᱛ ᱠᱟᱱᱟ ᱮᱠᱫᱚᱢ ᱱᱚᱣᱟ ᱫᱚ᱾ ᱥᱟᱨᱦᱟᱣ ᱜᱮ᱾ ᱟᱨ ᱥᱟᱨᱥᱟᱹᱜᱩᱱ ᱴᱤᱵᱷᱤ ᱯᱮ ᱧᱮᱞ ᱧᱟᱢᱮᱫ ᱛᱟᱵᱚᱱᱟ ᱯᱚᱥᱪᱤᱢ ᱵᱚᱨᱫᱷᱚᱢᱟᱱ ᱠᱷᱚᱱᱟᱜ, ᱤᱧ ᱜᱮ ᱫᱮᱵᱽᱫᱟᱥ ᱥᱚᱨᱮᱱ᱾ ᱵᱟᱸᱠᱩᱲᱟ ᱵᱟᱡᱟᱨ ᱡᱟᱯᱟᱜ ᱱᱟᱣᱟ ᱛᱮᱭᱟᱨ ᱟᱠᱟᱫ ᱥᱟᱱᱛᱟᱲ ᱟᱛᱳ ᱨᱮᱱᱟᱜ ᱟᱛᱳ ᱧᱩᱛᱩᱢ ᱪᱷᱟᱹᱴᱭᱟᱹᱨ ᱨᱮᱱᱟᱜ ᱛᱟᱨᱟ ᱦᱚᱯᱛᱟ ᱟᱹᱣᱨᱤ ᱦᱩᱭᱩᱜ ᱛᱮᱜᱮ ᱵᱮᱜᱷᱟᱛ ᱜᱷᱚᱴᱟᱣ ᱮᱱᱟ᱾ 1 ᱥᱮᱯᱴᱮᱢᱵᱚᱨ 2021 ᱢᱟᱹᱦᱤᱛ ᱚᱱᱟ ᱱᱟᱣᱟ ᱟᱛᱳ ᱨᱮᱱᱟᱜ ᱧᱩᱛᱩᱢ ᱫᱚᱭ ᱩᱰᱷᱟᱹᱣ ᱥᱮ ᱪᱷᱟᱹᱴᱭᱟᱹᱨ ᱟᱠᱟᱫᱟᱭ ᱟᱨ ᱚᱱᱟ ᱟᱛᱳ ᱧᱩᱛᱩᱢ ᱫᱚᱠᱚ ᱫᱚᱦᱚ ᱟᱠᱟᱫᱟ ᱥᱤᱫᱩ ᱠᱟᱹᱱᱩ ᱱᱟᱜᱟᱨ᱾ ᱚᱱᱟ ᱟᱛᱳ ᱧᱩᱛᱩᱢ ᱪᱷᱟᱹᱴᱭᱟᱹᱨ ᱟᱸᱡᱚᱢ ᱠᱟᱛᱮ ᱫᱤᱥᱚᱢ ᱨᱮᱱ ᱟᱹᱰᱤ ᱥᱟᱸᱜᱮ ᱟᱹᱫᱤᱵᱟᱹᱥᱤ ᱥᱟᱱᱛᱟᱲ ᱠᱚ ᱠᱩᱥᱤ ᱨᱟᱹᱥᱠᱟᱹ ᱠᱚ ᱥᱚᱫᱚᱨ ᱟᱠᱟᱫᱟ᱾ ᱥᱟᱱᱛᱟᱲ ᱦᱚᱯᱚᱱ ᱫᱚ ᱠᱩᱥᱤ ᱨᱟᱹᱥᱠᱟᱹ ᱟᱠᱟᱱ ᱨᱮᱦᱚᱸ ᱢᱤᱫ ᱵᱟᱨ ᱫᱤᱠᱩ ᱢᱮᱱᱟᱜ ᱠᱚᱫᱚ ᱵᱟᱠᱚ ᱠᱩᱥᱤ ᱫᱟᱲᱮ ᱟᱠᱟᱫᱟ, ᱵᱟᱠᱚ ᱢᱟᱱᱟᱣ ᱫᱟᱲᱮ ᱟᱠᱟᱫᱟ᱾ ᱚᱱᱟ ᱨᱮᱱᱟᱜ ᱥᱚᱫᱚᱨ ᱟᱭᱢᱟ ᱞᱮᱠᱟᱛᱮ ᱧᱮᱞ ᱟᱠᱟᱱᱟ, ᱵᱩᱡᱷᱟᱹᱣ ᱟᱠᱟᱱᱟ᱾ ᱯᱟᱨᱚᱢᱮᱱ 4 ᱥᱮᱯᱴᱮᱢᱵᱚᱨ 2021 ᱢᱟᱹᱦᱤᱛ ᱧᱤᱫᱟᱹ ᱵᱮᱲᱟ ᱚᱠᱚᱭ ᱦᱤᱥᱟᱹᱞᱤᱭᱟᱹ ᱪᱚ ᱥᱤᱫᱩ ᱠᱟᱹᱱᱩ ᱱᱟᱜᱟᱨ ᱧᱩᱛᱩᱢ ᱯᱷᱚᱞᱚᱠ ᱟᱨ ᱵᱷᱤᱸᱫᱟᱹᱲ ᱟᱠᱟᱫᱟ, ᱛᱷᱤᱭᱟᱹ ᱵᱷᱤᱸᱫᱟᱹᱲ ᱟᱠᱟᱫᱟ ᱠᱚ᱾ ᱚᱱᱟ ᱧᱮᱞ ᱟᱸᱡᱚᱢ ᱥᱟᱶᱛᱮ ᱟᱛᱳ ᱦᱚᱲ, ᱴᱚᱞᱟ ᱯᱟᱲᱟ ᱦᱚᱲ ᱫᱟᱹᱲ ᱥᱩᱨ ᱠᱟᱛᱮ ᱠᱟᱹᱣᱰᱤ ᱯᱟᱸᱡᱟ ᱩᱰᱩᱠ ᱠᱟᱛᱮ ᱥᱟᱥᱮᱛ ᱮᱢᱟᱭ ᱨᱮᱱᱟᱜ ᱠᱚ ᱠᱩᱨᱩᱢᱩᱴᱩ ᱟᱠᱟᱫᱟ᱾ ᱵᱟᱸᱠᱩᱲᱟ ᱥᱚᱫᱚᱨ ᱛᱷᱟᱱᱟ ᱨᱮ ᱧᱤᱫᱟᱹ ᱜᱮ ᱚᱵᱷᱤᱡᱳᱜᱽ ᱵᱟᱰᱟᱭ ᱦᱚᱪᱚ ᱦᱩᱭ ᱟᱠᱟᱱᱟ᱾ ᱯᱩᱞᱤᱥ ᱦᱚᱸ ᱵᱚᱛᱚᱨ ᱥᱟᱛᱟᱞᱟᱜ ᱧᱤᱫᱟᱹ ᱜᱮ ᱫᱟᱹᱲ ᱦᱮᱡ ᱠᱟᱛᱮ ᱚᱱᱟ ᱥᱚᱡᱷᱮ ᱠᱟᱛᱮ ᱨᱟᱜᱟᱣ ᱡᱷᱩᱠᱟᱹᱲ ᱦᱟᱲ ᱥᱩᱨ ᱞᱟᱹᱜᱤᱫ ᱠᱩᱨᱩᱢᱩᱴᱩ ᱞᱮᱫᱟ᱾ ᱫᱚᱥᱟᱨ ᱦᱤᱞᱳᱜ ᱟᱸᱡᱚᱢ ᱥᱟᱶᱛᱮ ᱟᱹᱰᱤ ᱥᱟᱸᱜᱮ ᱥᱟᱱᱛᱟᱲ ᱦᱚᱯᱚᱱ ᱠᱚ ᱧᱤᱨ ᱦᱮᱡ ᱟᱠᱟᱱᱟ ᱠᱚ᱾ ᱵᱟᱰᱟᱭ ᱟᱠᱟᱱᱟ, ᱚᱠᱚᱭ ᱫᱮᱠᱳ ᱦᱚᱲ ᱱᱚᱣᱟ ᱟᱛᱳ ᱧᱩᱛᱩᱢ ᱮᱢ ᱨᱮ ᱡᱟᱸᱜᱮ ᱛᱮᱭᱟᱨᱮᱫ ᱛᱟᱦᱮᱱᱟ, ᱩᱱᱤ ᱵᱤᱨᱩᱫᱽ ᱨᱮ ᱛᱷᱟᱱᱟ ᱨᱮ FIR ᱠᱚᱨᱟᱣ ᱦᱩᱭ ᱟᱠᱟᱱᱟ᱾ ᱢᱤᱫ ᱵᱟᱨ ᱫᱤᱱ ᱢᱩᱫᱽᱨᱮ ᱯᱩᱞᱤᱥ ᱡᱟᱦᱟᱱ ᱵᱮᱵᱚᱥᱛᱟ ᱵᱟᱠᱚ ᱦᱟᱛᱟᱣ ᱞᱮᱠᱷᱟᱱ ᱥᱟᱱᱛᱟᱲ ᱦᱚᱯᱚᱱ ᱰᱟᱦᱟᱨ ᱨᱮᱠᱚ ᱟᱬᱜᱚᱜᱼᱟ ᱢᱮᱱᱛᱮ ᱵᱟᱰᱟᱭ ᱟᱠᱟᱱᱟ᱾ ᱱᱤᱛ ᱫᱚ ᱢᱮᱱᱟᱜ ᱟᱠᱟᱫ ᱵᱚᱱᱟ ᱵᱟᱸᱠᱩᱲᱟ ᱵᱟᱡᱟᱨ ᱡᱟᱯᱟᱜ ᱠᱟᱴᱡᱩᱲᱤᱰᱟᱸᱜᱟ ᱠᱷᱚᱱ ᱡᱟᱦᱟᱸ ᱠᱮᱥᱨᱟ ᱨᱮᱞ ᱜᱮᱴ ᱥᱮᱫ ᱞᱮᱠᱟᱛᱮ ᱢᱟᱱᱠᱟᱱᱮᱞ ᱥᱮᱫ ᱪᱟᱞᱟᱜ ᱠᱟᱱᱟ, ᱚᱱᱟ ᱦᱚᱨ ᱫᱷᱟᱨᱮ ᱨᱮᱵᱚᱱ ᱥᱚᱦᱚᱨ ᱥᱮᱴᱮᱨ ᱟᱠᱟᱱᱟ᱾ ᱚᱸᱰᱮ ᱟᱹᱰᱤ ᱡᱟᱹᱥᱛᱤ ᱦᱚᱲ ᱠᱚ ᱛᱤᱸᱜᱩ ᱟᱠᱟᱱᱟ, ᱡᱟᱦᱟᱸ ᱴᱷᱮᱱ ᱫᱚ ᱚᱱᱮ ᱥᱤᱫᱩ ᱠᱟᱹᱱᱩ ᱱᱟᱜᱟᱨ ᱚᱞ ᱦᱮᱱᱟᱜᱼᱟ᱾ ᱚᱸᱰᱮ ᱠᱩᱞᱤ ᱠᱚᱣᱟ ᱵᱚᱱ ᱪᱮᱫ ᱨᱮ ᱪᱤᱠᱟᱹᱣ ᱟᱠᱟᱱᱟ, ᱪᱮᱫ ᱦᱚᱛᱮᱡ ᱛᱮ ᱱᱩᱱᱟᱹᱜ ᱦᱚᱲ ᱫᱚᱠᱚ ᱡᱟᱨᱣᱟ ᱟᱠᱟᱱᱟ᱾ ᱱᱚᱣᱟ ᱟᱛᱳ ᱨᱮᱱ ᱵᱟᱝᱢᱟ ᱢᱤᱫᱴᱟᱝ ᱢᱟᱹᱡᱷᱤ ᱦᱟᱲᱟᱢ ᱢᱮᱱᱟᱭ ᱠᱟᱫᱮ, ᱩᱱᱤ ᱜᱮᱵᱚᱱ ᱠᱩᱞᱤᱭᱟ᱾ ᱜᱚᱢᱠᱮ, ᱱᱚᱸᱰᱮ ᱫᱚ ᱱᱩᱱᱟᱹᱜ ᱵᱷᱤᱲ ᱨᱮᱫᱚ ᱪᱮᱫ ᱨᱮᱱᱟᱜ? ᱱᱚᱣᱟ ᱫᱚ ᱥᱤᱫᱩ ᱠᱟᱹᱱᱩ ᱱᱟᱜᱟᱨ ᱠᱟᱱᱟ᱾ ᱟᱫᱚ ᱱᱚᱣᱟ ᱜᱮ 1 ᱥᱮᱯᱴᱮᱢᱵᱚᱨ ᱞᱮ ᱩᱫᱽᱵᱳᱫᱷᱚᱱ ᱟᱠᱟᱫᱟ ᱢᱨᱤᱛᱩᱧᱡᱚᱭ ᱢᱩᱨᱢᱩ ᱟᱛᱮ᱾ ᱟᱫᱚ ᱚᱱᱟᱜᱮ ᱦᱚᱞᱟ ᱟᱹᱭᱩᱵ ᱵᱮᱲᱟ ᱩᱱᱠᱩ ᱫᱤᱠᱩ ᱠᱤᱪᱷᱩ ᱦᱮᱡ ᱠᱟᱛᱮ ᱠᱚ ᱞᱮᱵᱮᱫ ᱵᱷᱤᱸᱫᱟᱹᱲ ᱦᱚᱴᱚ ᱠᱟᱫᱟ ᱠᱚ᱾ ᱟᱫᱚ ᱚᱱᱟ ᱪᱮᱠᱟ ᱛᱮᱵᱚᱱ ᱵᱩᱡᱽ ᱮᱫᱟ ᱫᱤᱠᱩ ᱠᱚ ᱞᱮᱵᱮᱫ ᱵᱷᱤᱸᱫᱟᱹᱲ ᱠᱟᱫᱟ? ᱦᱮᱸ, ᱩᱱᱠᱩ ᱟᱞᱮ ᱱᱚᱣᱟ ᱧᱩᱛᱩᱢ ᱤᱫᱤ ᱠᱟᱛᱮ ᱜᱮ ᱟᱹᱰᱤ ᱜᱟᱱ ᱠᱟᱹᱢᱤ ᱦᱚᱨᱟ ᱩᱱᱠᱩ ᱚᱱᱟ ᱨᱮᱞᱮ ᱵᱩᱡᱷᱟᱹᱣ ᱟᱠᱟᱫ ᱠᱚᱣᱟ ᱡᱮ ᱵᱤᱨᱳᱫᱷᱤᱛᱟ ᱟᱹᱜᱩᱭᱮᱫ ᱛᱟᱦᱮᱸᱫ᱾ ᱚᱱᱟᱛᱮ ᱩᱱᱠᱩᱣᱟᱜ ᱠᱟᱹᱢᱤ ᱠᱟᱱ ᱜᱮᱭᱟ, ᱱᱚᱣᱟ ᱫᱚ ᱟᱞᱮ ᱠᱚᱱᱯᱷᱟᱨᱢ ᱠᱟᱱᱟ᱾ ᱟᱫᱚ ᱱᱚᱝᱠᱟ ᱢᱤᱫᱴᱟᱝ ᱱᱚᱣᱟ ᱠᱚ ᱞᱮᱵᱮᱫ ᱵᱷᱤᱸᱫᱟᱹᱲ ᱠᱮᱫᱟ, ᱱᱚᱣᱟ ᱞᱮᱵᱮᱫ ᱵᱷᱤᱸᱫᱟᱹᱲ ᱠᱟᱛᱮ ᱫᱚ ᱥᱩᱫᱷᱩ ᱞᱮᱵᱮᱫ ᱵᱷᱤᱸᱫᱟᱹᱲ ᱥᱩᱢᱩᱝ ᱫᱚ ᱵᱟᱝ, ᱢᱚᱱᱮ ᱦᱩᱭᱩᱜ ᱠᱟᱱᱟ ᱢᱤᱫᱴᱟᱝ ᱟᱛᱳ ᱠᱚ ᱞᱮᱵᱮᱫ ᱵᱷᱤᱸᱫᱟᱹᱲ ᱠᱮᱫᱟ, ᱟᱵᱚᱨᱮᱱ ᱢᱤᱫᱴᱟᱝ ᱦᱩᱞᱜᱟᱹᱨᱤᱭᱟᱹ ᱠᱚ ᱞᱮᱵᱮᱫ ᱵᱷᱤᱸᱫᱟᱹᱲ ᱡᱟᱹᱛᱤ ᱠᱚ ᱞᱮᱵᱮᱫ ᱵᱷᱤᱸᱫᱟᱹᱲ ᱠᱮᱫ ᱵᱚᱱᱟ, ᱱᱚᱝᱠᱟ ᱞᱮᱠᱟ ᱢᱤᱫᱴᱟᱝ ᱤᱥᱩ ᱦᱩᱭ ᱟᱠᱟᱱᱟ᱾ ᱟᱪᱪᱷᱟ, ᱟᱫᱚ ᱱᱚᱣᱟ ᱵᱤᱨᱩᱫᱽ ᱨᱮ ᱟᱯᱮ ᱪᱮᱫ ᱯᱮ ᱠᱷᱚᱡᱽ ᱠᱟᱱᱟ? ᱱᱚᱣᱟ ᱵᱤᱨᱩᱫᱽ ᱨᱮ ᱟᱞᱮ ᱟᱭᱤᱱᱟᱱᱩᱜ ᱵᱮᱵᱚᱥᱛᱷᱟ ᱦᱟᱛᱟᱣ ᱞᱮ ᱞᱟᱹᱜᱤᱫ ᱛᱮᱜᱮ ᱞᱮ ᱡᱟᱣᱨᱟ ᱟᱠᱟᱱᱟ ᱱᱚᱰᱮ᱾ ᱱᱚᱣᱟ ᱟᱛᱳ ᱨᱮᱱ ᱟᱨ ᱢᱤᱫᱴᱟᱝ ᱜᱚᱢᱠᱮ ᱵᱚᱱ ᱧᱟᱢ ᱠᱟᱫᱮ᱾ ᱜᱚᱢᱠᱮ, ᱱᱚᱣᱟ ᱵᱤᱨᱩᱫᱽ ᱨᱮ ᱪᱮᱫ ᱠᱚᱨᱟᱣ ᱥᱟᱱᱟᱭᱮᱫ ᱵᱚᱱᱟ? ᱱᱚᱣᱟ ᱮᱜᱮᱱᱥᱴ ᱨᱮ ᱟᱵᱚ ᱥᱟᱱᱟᱢ ᱦᱚᱲ ᱱᱚᱣᱟ ᱞᱟᱹᱭ ᱵᱩᱡᱷᱟᱹᱣ ᱡᱮ ᱱᱚᱣᱟ ᱥᱩᱫᱷᱩ ᱢᱟᱛᱨᱚ ᱥᱤᱫᱩ ᱠᱟᱹᱱᱦᱩ ᱱᱟᱜᱟᱨ ᱨᱮᱱᱟᱜ ᱢᱤᱫᱴᱟᱝ ᱯᱷᱚᱞᱚᱠ ᱫᱚ ᱵᱟᱝ, ᱟᱵᱚᱨᱮᱱ ᱦᱩᱞᱜᱟᱹᱨᱤᱭᱟᱹ ᱵᱤᱨ ᱵᱟᱱᱴᱟ ᱛᱟᱹᱠᱤᱱᱟᱜ ᱱᱚᱰᱮ ᱞᱮᱵᱮᱫ ᱨᱟᱹᱯᱩᱫ ᱟᱠᱟᱫᱟ ᱠᱚ, ᱨᱟᱹᱯᱩᱫ ᱞᱮᱫᱟ ᱠᱚ ᱦᱚᱞᱟ᱾ ᱛᱚ ᱱᱚᱣᱟ ᱵᱤᱨᱩᱫᱽ ᱨᱮ ᱟᱞᱮ ᱢᱮᱱ ᱦᱩᱭᱩᱜ ᱠᱟᱱᱟ, ᱡᱟᱦᱟᱸᱭ ᱥᱚᱱᱫᱮᱦᱚᱭᱮᱫ ᱠᱚᱣᱟᱞᱮ, ᱟᱞᱮ ᱩᱱᱠᱩ ᱵᱤᱨᱩᱫᱽ ᱨᱮ ᱡᱮᱢᱚᱱ ᱛᱷᱟᱱᱟ ᱨᱮ ᱚᱵᱷᱤᱡᱳᱜᱽ ᱡᱟᱱᱟᱣ ᱞᱮ ᱢᱮᱱ ᱮᱫᱟ᱾ ᱟᱢᱟᱜ ᱧᱩᱛᱩᱢ ᱫᱚ? ᱤᱧᱟᱹᱜ ᱧᱩᱛᱩᱢ ᱟᱥᱢᱟᱱ ᱦᱟᱸᱥᱫᱟ᱾ ᱱᱚᱣᱟ ᱟᱛᱳ ᱨᱮᱱ ᱫᱚ? ᱱᱚᱣᱟ ᱟᱛᱳ ᱨᱮᱱ ᱜᱮ ᱢᱤᱫ ᱱᱟᱜᱟᱨᱤᱭᱟᱹ ᱠᱟᱹᱱᱟᱹᱧ᱾ ᱟᱢ ᱫᱚ ᱱᱚᱣᱟ ᱟᱛᱳ ᱨᱮᱱ ᱢᱟᱹᱡᱷᱤ ᱵᱟᱵᱟ? ᱢᱟᱹᱡᱷᱤ ᱵᱟᱵᱟ᱾ ᱛᱚ ᱢᱟᱹᱡᱷᱤ ᱵᱟᱵᱟ ᱞᱮᱠᱟᱛᱮ ᱟᱢ ᱪᱮᱫ ᱮᱢ ᱞᱟᱹᱭᱮᱫ ᱛᱟᱵᱚᱱᱟ, ᱪᱮᱫ ᱠᱚᱨᱟᱣ ᱩᱪᱤᱛ ᱠᱟᱱᱟ? ᱦᱚᱸᱜᱼᱚᱭ ᱛᱷᱟᱱᱟ ᱨᱮ ᱰᱮᱯᱩᱴᱮᱥᱚᱱ ᱮᱢ ᱦᱩᱭᱩᱜ ᱠᱟᱱᱟ, ᱱᱚᱣᱟ ᱨᱮ ᱩᱱᱠᱩᱣᱟᱜ ᱠᱟᱹᱢᱤ ᱦᱚᱨᱟ ᱧᱮᱞ ᱠᱟᱛᱮ ᱟᱨᱚ ᱯᱚᱨᱚᱵᱚᱨᱛᱤ ᱯᱚᱫᱚᱠᱷᱮᱯ ᱵᱨᱤᱦᱚᱛᱛᱚᱨ ᱟᱱᱫᱳᱞᱚᱱ ᱨᱮᱵᱚᱱ ᱟᱬᱜᱚᱱᱟ, ᱥᱟᱱᱟᱢ ᱦᱚᱲ ᱜᱮ ᱵᱟᱰᱟᱭ ᱦᱚᱪᱚ ᱦᱩᱭᱩᱜᱼᱟ ᱟᱛᱳ ᱟᱛᱳ ᱴᱚᱞᱟ᱾ ᱱᱚᱣᱟ ᱤᱫᱤ ᱠᱟᱛᱮ ᱫᱤᱥᱚᱢ ᱨᱮᱱ ᱢᱟᱹᱡᱷᱤ ᱵᱟᱵᱟ ᱠᱚᱣᱟᱜ ᱦᱚᱸ ᱜᱚᱲᱚ ᱥᱚᱯᱚᱦᱚᱫ ᱮᱢ ᱠᱷᱚᱡᱽ ᱠᱟᱱᱟ? ᱢᱟᱹᱡᱷᱤ ᱵᱟᱵᱟ ᱠᱚᱣᱟᱜ ᱦᱚᱸ, ᱫᱤᱥᱚᱢ ᱨᱮᱱ ᱢᱟᱹᱡᱷᱤ ᱵᱟᱵᱟ ᱠᱚᱣᱟᱜ ᱜᱚᱲᱚ ᱥᱚᱯᱚᱦᱚᱫ ᱤᱧ ᱠᱷᱚᱡᱚᱜᱼᱟ᱾ ᱜᱚᱢᱠᱮ, ᱟᱢ ᱫᱚ ᱵᱟᱞᱟᱲᱮ ᱴᱚᱞᱟ ᱯᱟᱲᱟ ᱦᱚᱲ ᱠᱟᱱᱟᱭᱮᱢ, ᱟᱢ ᱪᱮᱫ ᱮᱢ ᱞᱟᱹᱭ ᱛᱟᱵᱚᱱᱟ ᱱᱚᱣᱟ ᱤᱫᱤ ᱠᱟᱛᱮ? ᱤᱧ ᱱᱚᱣᱟ ᱥᱤᱫᱩ ᱠᱟᱹᱱᱦᱩ ᱱᱟᱜᱟᱨ ᱥᱩᱨ ᱨᱮᱜᱮ, ᱤᱧ ᱫᱚ ᱱᱚᱣᱟ ᱵᱟᱸᱠᱩᱲᱟ ᱱᱟᱜᱟᱨ ᱟᱹᱛᱩ ᱨᱤᱱᱤᱡ ᱢᱤᱫ ᱜᱩᱱᱤ ᱜᱩᱨᱤᱵ ᱠᱟᱹᱱᱟᱹᱧ᱾ ᱛᱚ ᱦᱚᱞᱟ ᱟᱹᱭᱩᱵ ᱜᱮ ᱱᱚᱰᱮᱱᱟᱜ ᱜᱷᱚᱴᱚᱱᱟ ᱫᱚᱧ ᱟᱸᱡᱚᱢ ᱞᱮᱫᱟ ᱡᱮ ᱱᱚᱰᱮ ᱠᱚ ᱱᱩᱠᱩ ᱵᱮᱵᱟᱹᱲᱤᱡ ᱦᱚᱲ ᱠᱚ ᱞᱮᱵᱮᱫ ᱨᱟᱹᱯᱩᱫ ᱟᱠᱟᱫᱟ᱾ ᱟᱸᱡᱚᱢ ᱠᱟᱛᱮ ᱤᱧ ᱫᱚ ᱦᱚᱞᱟ ᱧᱤᱫᱟᱹ ᱫᱚ ᱵᱟᱹᱧ ᱦᱮᱡ ᱠᱟᱱᱟ, ᱛᱮᱦᱮᱧ ᱥᱮᱛᱟᱜ ᱨᱮᱜᱮ ᱦᱮᱡ ᱠᱟᱛᱮᱧ ᱧᱮᱞ ᱠᱮᱫᱟ, ᱵᱟᱝᱢᱟ ᱱᱚᱣᱟ ᱫᱚ ᱥᱚᱡᱷᱮ ᱠᱟᱱᱟ᱾ ᱠᱷᱚᱵᱚᱨ ᱠᱷᱚᱡᱽ ᱠᱟᱛᱮ ᱧᱟᱢ ᱠᱮᱫᱟ ᱡᱮ ᱱᱚᱣᱟ ᱫᱚ ᱯᱩᱞᱤᱥ ᱜᱮᱠᱚ ᱦᱮᱡ ᱞᱮᱱᱟ, ᱯᱩᱞᱤᱥ ᱠᱚ ᱠᱷᱚᱵᱚᱨᱟᱫ ᱠᱚ ᱛᱟᱦᱮᱸᱫ, ᱩᱱᱠᱩ ᱠᱚ ᱱᱚᱣᱟ ᱫᱚᱠᱚ ᱥᱚᱡᱷᱮ ᱦᱚᱴᱚ ᱠᱟᱫᱟ᱾ ᱥᱚᱡᱷᱮ ᱦᱚᱴᱚ ᱫᱚ ᱢᱮᱱᱠᱷᱟᱱ ᱚᱱᱟ ᱫᱚ ᱢᱩᱪᱟᱹᱫ ᱫᱚ ᱵᱟᱝ ᱠᱟᱱᱟ᱾ ᱱᱤᱛᱚᱜ ᱱᱚᱜᱼᱚᱭ ᱵᱤᱨ ᱵᱟᱭᱟᱨ, ᱵᱤᱨ ᱥᱤᱫᱩ ᱠᱟᱹᱱᱦᱩ ᱛᱟᱹᱠᱤᱱᱟᱜ ᱧᱩᱛᱩᱢ ᱦᱟᱞᱟᱝ ᱠᱟᱛᱮ ᱱᱚᱣᱟ ᱟᱛᱳ ᱠᱚ ᱛᱮᱭᱟᱨ ᱞᱮᱫᱟ᱾ ᱮᱵᱚᱝ ᱟᱵᱚ ᱢᱟᱹᱱᱟᱱ ᱯᱮᱲᱟ ᱡᱟᱦᱟᱸᱭ ᱛᱟᱦᱮᱸ ᱞᱮᱱᱟ, ᱱᱮᱣᱛᱟ ᱯᱮᱲᱟ, ᱱᱚᱣᱟ ᱡᱮᱞᱟ ᱨᱤᱱᱤᱡ, ᱵᱟᱸᱠᱩᱲᱟ ᱡᱮᱞᱟ ᱨᱤᱱᱤᱡ ᱥᱚᱵᱷᱟᱫᱷᱤᱯᱚᱛᱤ, ᱮᱢᱮᱞᱮ ᱦᱚᱸ ᱠᱟᱱᱟᱭ, ᱚᱱᱟ ᱩᱱᱤᱭᱟᱜ ᱩᱰᱷᱟᱹᱣ ᱯᱷᱚᱞᱚᱠ ᱠᱚ ᱞᱮᱵᱮᱫ ᱨᱟᱹᱯᱩᱫ ᱠᱮᱫᱟ᱾ ᱱᱚᱣᱟ ᱜᱮ ᱦᱩᱭᱩᱜ ᱠᱟᱱᱟ ᱢᱟᱨᱟᱝ ᱥᱟᱱᱛᱟᱲ ᱡᱟᱹᱛᱟᱜ ᱥᱮ ᱟᱹᱫᱤᱵᱟᱹᱥᱤ ᱠᱚ ᱢᱟᱨᱟᱝ ᱚᱯᱚᱢᱟᱱ᱾ ᱱᱚᱰᱮ ᱚᱯᱚᱢᱟᱱ ᱮᱱᱟ᱾ ᱜᱚᱢᱠᱮ, ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱦᱩᱭᱩᱜ ᱠᱟᱱᱟ ᱥᱚᱱᱜᱤᱨᱤ ᱦᱮᱢᱵᱨᱚᱢ᱾ ᱱᱚᱣᱟ ᱟᱹᱛᱩ ᱨᱤᱱᱤᱡ ᱜᱮ ᱢᱤᱫᱴᱟᱝ ᱜᱩᱨᱤᱵ ᱠᱟᱹᱱᱟᱹᱧ᱾ ᱵᱟᱹᱵᱩ, ᱟᱢ ᱦᱚᱸ ᱱᱚᱣᱟ ᱟᱹᱛᱩ ᱨᱮᱱ ᱠᱟᱱ ᱜᱮᱭᱟ? ᱦᱮᱸ, ᱤᱧ ᱦᱚᱸ ᱱᱚᱣᱟ ᱟᱹᱛᱩ ᱨᱮᱱ ᱠᱟᱱ ᱜᱤᱭᱟᱹᱧ᱾ ᱟᱪᱪᱷᱟ, ᱱᱚᱜᱼᱚᱭ ᱢᱮᱱᱫᱟᱢ ᱱᱚᱣᱟ ᱫᱚ ᱢᱤᱫ ᱥᱮᱫ ᱫᱚ ᱡᱮᱢᱚᱱ ᱫᱤᱥᱚᱢ ᱦᱚᱲ ᱠᱚ ᱱᱚᱣᱟ ᱤᱫᱤ ᱠᱚ ᱠᱚᱝᱠᱟᱜ ᱠᱟᱱᱟ ᱠᱚ, ᱠᱷᱮᱯᱟᱜ ᱠᱟᱱᱟ ᱠᱚ ᱨᱟᱹᱜᱤ ᱛᱮ, ᱟᱹᱭᱤᱱ ᱥᱮᱫ ᱞᱮᱠᱟᱛᱮ ᱪᱮᱫ ᱱᱚᱣᱟ ᱵᱤᱨᱩᱫᱽ ᱨᱮ ᱦᱟᱛᱟᱣ ᱜᱟᱱᱚᱜᱼᱟ ᱢᱚᱱᱮ ᱠᱟᱱᱟ? ᱤᱧᱟᱹᱜ ᱢᱮᱱ ᱫᱚ ᱟᱭᱤᱱ ᱡᱩᱫᱤ ᱟᱭᱟᱜ ᱢᱚᱛᱟᱵᱮᱠ ᱞᱟᱜᱟᱜᱼᱟ, ᱡᱟᱛᱮ ᱱᱚᱣᱟ ᱥᱟᱯᱟᱵ ᱢᱟ ᱚᱠᱚᱭ ᱠᱚᱨᱟᱣ ᱠᱟᱫᱟ ᱩᱱᱤ ᱯᱟᱸᱡᱟ ᱩᱰᱩᱠ ᱠᱟᱛᱮ ᱡᱚᱛᱷᱟᱡᱚᱛᱷ ᱵᱮᱵᱚᱥᱛᱷᱟ ᱦᱟᱛᱟᱣ ᱢᱟ ᱩᱱᱤ ᱮᱜᱮᱱᱥᱴ ᱨᱮ᱾ ᱟᱨ ᱡᱩᱫᱤ ᱵᱟᱭ ᱞᱚᱞᱚᱜᱼᱟ ᱟᱭᱤᱱ ᱦᱤᱥᱟᱹᱵ ᱛᱮ, ᱟᱵᱚ ᱥᱟᱱᱟᱢ ᱥᱟᱱᱛᱟᱲ ᱡᱟᱣᱨᱟ ᱠᱟᱛᱮ ᱚᱱᱟ ᱮᱜᱮᱱᱥᱴ ᱨᱮ ᱟᱨᱚ ᱟᱹᱰᱤ ᱢᱟᱨᱟᱝ ᱢᱟᱨᱟᱝ ᱞᱟᱹᱲᱦᱟᱹᱭ ᱨᱮᱵᱚᱱ ᱟᱬᱜᱚᱱᱟ᱾ ᱟᱢᱟᱜ ᱧᱩᱛᱩᱢ ᱫᱚ? ᱛᱚᱨᱩᱱ ᱠᱩᱢᱟᱨ ᱴᱩᱰᱩ᱾ ᱱᱚᱜᱼᱚᱭ ᱵᱚᱱ ᱟᱸᱡᱚᱢ ᱠᱮᱫᱟ, ᱱᱚᱣᱟ ᱫᱚ ᱦᱩᱭᱩᱜ ᱠᱟᱱᱟ ᱱᱟᱜᱟᱨ, ᱢᱟᱱᱮ ᱥᱤᱫᱩ ᱠᱟᱹᱱᱦᱩ ᱱᱟᱜᱟᱨ᱾ ᱦᱟᱞᱮ ᱜᱮ ᱱᱩᱭ ᱱᱚᱰᱮᱱᱤᱡ ᱡᱟᱦᱟᱸᱭ ᱥᱚᱵᱷᱟᱫᱷᱤᱯᱚᱛᱤ, ᱩᱱᱤ ᱱᱚᱣᱟᱭ ᱩᱴᱷᱟᱹᱣ ᱦᱚᱴᱚ ᱠᱟᱫᱟ᱾ ᱱᱚᱣᱟ ᱨᱮ ᱫᱤᱠᱩ ᱠᱚ ᱥᱮ ᱪᱷᱟᱹᱛᱤᱠ ᱠᱚ ᱵᱟᱝ ᱠᱚ ᱧᱮᱞ ᱥᱟᱦᱟᱣᱮᱫ ᱛᱮ ᱱᱚᱝᱠᱟ ᱦᱩᱭᱩᱜ ᱠᱟᱱᱟ᱾ ᱱᱚᱣᱟ ᱟᱛᱳ ᱨᱮᱱ ᱦᱚᱲ ᱠᱚ ᱢᱮᱢᱮᱱ ᱠᱟᱱᱟ ᱠᱚ, ᱱᱚᱣᱟ ᱵᱤᱨᱩᱫᱽ ᱨᱮ ᱫᱤᱥᱚᱢ, ᱥᱩᱫᱷᱩ ᱱᱚᱣᱟ ᱴᱚᱞᱟ ᱯᱟᱲᱟ ᱫᱚ ᱵᱟᱝ, ᱯᱩᱲᱥᱤ ᱦᱚᱲ ᱫᱚ ᱵᱟᱝ, ᱫᱤᱥᱚᱢ ᱨᱮᱱ ᱦᱚᱲ ᱱᱚᱣᱟ ᱮᱜᱮᱱᱥᱴ ᱨᱮᱠᱚ ᱛᱤᱸᱜᱩ ᱠᱮᱴᱮᱡᱚᱜ ᱞᱟᱹᱜᱤᱫ ᱠᱚ ᱥᱟᱹᱛ ᱥᱟᱯᱲᱟᱜ ᱠᱟᱱᱟ ᱠᱚ᱾ ᱢᱟ ᱮᱱᱠᱷᱟᱱ ᱥᱟᱨ ᱥᱟᱹᱜᱩᱱ ᱴᱤᱵᱷᱤ ᱯᱟᱦᱴᱟ ᱠᱷᱚᱱ᱾ ᱥᱟᱹᱨᱤ ᱫᱚ ᱥᱟᱹᱨᱤ ᱜᱮ, ᱥᱟᱹᱨᱤ ᱜᱮ ᱫᱷᱚᱨᱚᱢ᱾ ᱱᱚᱣᱟ ᱥᱟᱹᱨᱤ ᱫᱷᱚᱨᱚᱢ ᱧᱩᱛᱩᱢ ᱡᱚᱛᱷᱟᱛ ᱴᱷᱟᱶ ᱨᱮ ᱚᱞ᱾ ᱥᱟᱹᱨᱤ ᱫᱷᱚᱨᱚᱢ ᱵᱚᱫᱚᱞ ᱛᱮ ᱮᱴᱟᱜ ᱫᱷᱚᱨᱚᱢ ᱥᱟᱱᱛᱟᱲ ᱦᱚᱯᱚᱱ ᱟᱞᱚ ᱠᱚ ᱚᱞᱚᱜ ᱢᱟ᱾ ᱮᱛᱚᱦᱚᱵ ᱟᱠᱟᱱ ᱫᱩᱣᱟᱨᱮ ᱥᱚᱨᱠᱟᱨ ᱠᱟᱹᱢᱤ ᱦᱚᱨᱟ ᱨᱮ ᱥᱟᱱᱛᱟᱲ ᱦᱚᱯᱚᱱ ᱯᱷᱚᱨᱚᱢ ᱠᱚᱨᱮ ᱡᱟᱛᱮ ᱥᱟᱹᱨᱤ ᱫᱷᱚᱨᱚᱢ ᱚᱞᱚᱜ ᱢᱟ, ᱚᱱᱟ ᱨᱮᱱᱟᱜ ᱪᱮᱸᱜᱷᱟᱣᱱᱟ ᱛᱮᱭᱟᱨ ᱞᱟᱹᱠᱛᱤ ᱦᱩᱭ ᱟᱠᱟᱱᱟ᱾ ᱟᱨ ᱚᱱᱟ ᱞᱟᱹᱜᱤᱫ ᱱᱚᱣᱟ ᱫᱷᱚᱨᱚᱢ ᱵᱟᱵᱚᱫ ᱪᱮᱫ ᱠᱚ ᱠᱚᱨᱟᱣ ᱞᱮᱠᱷᱟᱱ ᱚᱱᱟ ᱠᱟᱹᱢᱤ ᱟᱞᱜᱟᱛᱮ ᱠᱚᱨᱟᱣ ᱜᱟᱱᱚᱜᱼᱟ, ᱚᱱᱠᱟᱱ ᱠᱟᱹᱢᱤ ᱦᱚᱨᱟ ᱞᱮᱛᱟᱲ ᱞᱟᱹᱜᱤᱫ ᱪᱷᱩᱴᱟᱹᱣ ᱟᱠᱟᱱᱟ ᱠᱚ ᱥᱟᱹᱨᱤ ᱫᱷᱚᱨᱚᱢ ᱥᱮᱵᱟ ᱫᱮᱱ ᱠᱚ, ᱥᱟᱹᱨᱤ ᱫᱷᱚᱨᱚᱢ ᱜᱟᱹᱠᱷᱩᱲᱟᱱ ᱠᱚ᱾ ᱯᱟᱨᱚᱢᱮᱱ 5 ᱥᱮᱯᱴᱮᱢᱵᱚᱨ 2021 ᱢᱟᱹᱦᱤᱛ ᱵᱟᱸᱠᱩᱲᱟ ᱵᱟᱡᱟᱨ ᱡᱟᱯᱟᱜ ᱪᱟᱢᱯᱟᱠᱤᱭᱟᱨᱤ ᱟᱹᱛᱩ ᱪᱟᱹᱣᱨᱤᱭᱟᱹ ᱢᱮᱞᱟ ᱨᱮ ᱫᱩᱲᱩᱵ ᱞᱮᱱᱟ ᱠᱚ ᱥᱟᱹᱨᱤ ᱫᱷᱚᱨᱚᱢ ᱜᱟᱹᱠᱷᱩᱲᱤᱭᱟᱹ ᱠᱚ᱾ ᱚᱸᱰᱮ ᱜᱚᱴᱟ ᱟᱠᱟᱱᱟ ᱫᱟᱨᱟᱭ ᱠᱟᱱ 20 ᱥᱮᱯᱴᱮᱢᱵᱚᱨ 2021 ᱢᱟᱹᱦᱤᱛ ᱦᱤᱞᱳᱜ ᱵᱟᱸᱠᱩᱲᱟ ᱨᱟᱲ ᱮᱠᱟᱰᱮᱢᱤ ᱨᱮ ᱥᱟᱹᱨᱤ ᱫᱷᱚᱨᱚᱢ ᱤᱫᱤ ᱠᱟᱛᱮ ᱣᱟᱨᱠᱥᱚᱯ ᱦᱩᱭ ᱦᱚᱪᱚᱭ ᱞᱟᱹᱜᱤᱫ ᱠᱟᱹᱢᱤ ᱦᱚᱨᱟ ᱥᱟᱵᱚᱜ ᱠᱟᱱᱟ᱾ ᱚᱱᱟ ᱥᱟᱯᱲᱟᱣ ᱟᱠᱷᱲᱟ ᱨᱮ ᱥᱮᱴᱮᱨ ᱞᱮᱱ ᱜᱟᱹᱠᱷᱩᱲᱤᱭᱟᱹ ᱠᱚ ᱪᱮᱫ ᱞᱟᱹᱭ ᱟᱠᱟᱫᱟ ᱠᱚ, ᱟᱸᱡᱚᱢ ᱜᱚᱫ ᱞᱮᱜᱮ ᱵᱚᱱ᱾ ᱡᱚᱦᱟᱨ ᱜᱮ᱾ ᱱᱤᱛ ᱫᱚ ᱢᱮᱱᱟᱜ ᱟᱠᱟᱫ ᱵᱚᱱᱟ ᱵᱟᱸᱠᱩᱲᱟ ᱵᱟᱡᱟᱨ ᱡᱟᱯᱟᱜ ᱪᱟᱢᱯᱟᱠᱤᱭᱟᱹᱨᱤ ᱟᱛᱳ ᱨᱮ᱾ ᱱᱚᱰᱮ ᱜᱮ ᱵᱟᱨᱭᱟ ᱯᱮᱭᱟ ᱥᱟᱶᱛᱟ ᱜᱟᱹᱠᱷᱩᱲᱟᱱ ᱠᱚᱵᱚᱱ ᱧᱟᱢ ᱟᱠᱟᱫ ᱠᱚᱣᱟ᱾ ᱪᱮᱫ ᱞᱟᱹᱜᱤᱫ ᱛᱮ ᱱᱚᱰᱮ ᱱᱩᱠᱩ ᱠᱚ ᱦᱮᱡ ᱟᱠᱟᱱ ᱛᱟᱵᱚᱱᱟ, ᱩᱱᱠᱩ ᱜᱮᱵᱚᱱ ᱠᱩᱞᱤ ᱠᱚᱣᱟ᱾ ᱫᱮᱞᱟ, ᱩᱱᱠᱩ ᱥᱚᱸᱜᱮ ᱩᱯᱨᱩᱢ ᱞᱮᱱ ᱜᱮᱵᱚᱱ᱾ ᱜᱚᱢᱠᱮ, ᱟᱹᱰᱤ ᱥᱟᱸᱜᱮ ᱜᱮᱞᱮ ᱧᱮᱞᱮᱫ ᱵᱚᱱᱟ᱾ ᱚᱠᱟ ᱥᱮᱫ, ᱪᱮᱫ ᱛᱟᱦᱮᱸ ᱠᱟᱱᱟ ᱛᱮᱦᱮᱧ ᱫᱚ ᱱᱚᱰᱮ ᱫᱚ? ᱛᱮᱦᱮᱧ ᱫᱚ ᱥᱟᱹᱨᱤ ᱫᱷᱚᱨᱚᱢ ᱵᱟᱸᱠᱩᱲᱟ ᱡᱮᱞᱟ ᱠᱚᱢᱤᱴᱤ ᱜᱟᱞᱢᱟᱨᱟᱣ ᱛᱟᱦᱮᱸ ᱠᱟᱱᱟ ᱡᱮ᱾ ᱟᱪᱪᱷᱟ, ᱟᱪᱪᱷᱟ᱾ ᱟᱢᱟᱝ ᱧᱩᱛᱩᱢ ᱫᱚ? ᱤᱧᱟᱹᱜ ᱧᱩᱛᱩᱢ ᱫᱚ ᱵᱳᱭᱫᱚᱱᱟᱛᱷ ᱦᱟᱸᱥᱫᱟ᱾ ᱟᱫᱚ ᱱᱚᱣᱟ ᱥᱚᱝᱜᱚᱴᱷᱚᱱ ᱨᱮᱱ ᱫᱚ ᱟᱢ ᱫᱚᱢ ᱪᱮᱫ ᱞᱮᱠᱟᱱ ᱛᱟᱵᱚᱱᱟ, ᱱᱚᱣᱟ ᱥᱟᱹᱨᱤ ᱫᱷᱚᱨᱚᱢ ᱵᱟᱹᱭᱥᱤ ᱨᱮᱱ ᱫᱚ? ᱤᱧ ᱫᱚ ᱢᱤᱫᱴᱮᱱ ᱨᱟᱹᱥᱤᱭᱟᱹ ᱠᱟᱹᱱᱟᱹᱧ᱾ ᱟᱪᱪᱷᱟ, ᱴᱷᱤᱠ ᱜᱮᱭᱟ᱾ ᱜᱚᱢᱠᱮ, ᱟᱢᱟᱜ ᱧᱩᱛᱩᱢ ᱫᱚ? ᱡᱚᱦᱟᱨ ᱜᱮ, ᱤᱧᱟᱹᱜ ᱧᱩᱛᱩᱢ ᱫᱚ ᱵᱟᱵᱩᱨᱟᱢ ᱠᱤᱥᱠᱩ᱾ ᱟᱨ ᱤᱧ ᱫᱚ ᱱᱚᱣᱟ ᱥᱟᱹᱨᱤ ᱫᱷᱚᱨᱚᱢ ᱨᱮᱱ ᱢᱤᱫᱴᱮᱱ ᱨᱟᱹᱥᱤᱭᱟᱹ ᱞᱮᱠᱟᱛᱮᱧ ᱠᱟᱹᱢᱤ ᱠᱟᱱᱟ᱾ ᱟᱨ ᱮᱢᱱᱤ ᱫᱚ ᱦᱟᱸᱜ ᱠᱷᱟᱱ ᱢᱚᱦᱚᱞ ᱨᱮᱱᱟᱜ ᱠᱟᱹᱢᱤ ᱨᱮᱦᱚᱸ ᱡᱚᱯᱲᱟᱣ ᱢᱮᱱᱟᱜ ᱟᱠᱟᱫᱤᱧᱟ᱾ ᱟᱪᱪᱷᱟ, ᱟᱢᱟᱜ ᱧᱩᱛᱩᱢ ᱫᱚ? ᱦᱮᱸ, ᱡᱚᱦᱟᱨ ᱜᱮ᱾ ᱤᱧ ᱫᱚ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱵᱟᱸᱠᱩᱲᱟ ᱡᱮᱞᱟ ᱠᱚᱢᱤᱴᱤ ᱨᱮᱱ ᱥᱩᱛᱨᱮᱛ ᱠᱟᱹᱱᱟᱹᱧ᱾ ᱟᱪᱪᱷᱟ, ᱟᱢᱟᱜ ᱧᱩᱛᱩᱢ ᱫᱚ? ᱵᱷᱤᱢ ᱪᱚᱸᱫᱽᱨᱚ ᱢᱩᱨᱢᱩ, ᱵᱟᱸᱠᱩᱲᱟ ᱡᱮᱞᱟ ᱥᱟᱹᱨᱤ ᱫᱷᱚᱨᱚᱢ ᱵᱟᱹᱭᱥᱤ ᱠᱚᱢᱤᱴᱤ ᱨᱮᱱ ᱡᱮᱞᱟ ᱨᱮᱱ ᱯᱟᱨᱥᱮᱛ ᱜᱚᱢᱠᱮ᱾ ᱱᱚᱜᱼᱚᱭ ᱵᱚᱱ ᱟᱸᱡᱚᱢ ᱠᱮᱫᱟ, ᱱᱩᱠᱩ ᱫᱚ ᱜᱟᱹᱠᱷᱩᱲᱟᱱ ᱠᱟᱱᱟ ᱠᱚ ᱵᱟᱸᱠᱩᱲᱟ ᱡᱮᱞᱟ ᱨᱮ, ᱮᱵᱚᱝ ᱱᱩᱠᱩ ᱫᱚ ᱥᱟᱹᱨᱤ ᱫᱷᱚᱨᱚᱢ ᱵᱟᱹᱭᱥᱤ ᱥᱟᱶᱛᱮ ᱡᱚᱯᱲᱟᱣ ᱦᱮᱱᱟᱜ ᱠᱚᱣᱟ᱾ ᱜᱚᱢᱠᱮ, ᱛᱮᱦᱮᱧ ᱫᱚ ᱪᱮᱫ ᱜᱟᱞᱢᱟᱨᱟᱣ ᱦᱩᱭᱱᱟ? ᱛᱮᱦᱮᱧ ᱫᱚ ᱜᱟᱞᱢᱟᱨᱟᱣ ᱦᱩᱭᱱᱟ, ᱟᱵᱚ ᱵᱚᱱ ᱵᱟᱰᱟᱭᱟ ᱡᱮ ᱵᱷᱟᱨᱚᱛ ᱫᱤᱥᱚᱢ ᱫᱚ ᱫᱷᱚᱨᱚᱢ ᱵᱮᱯᱟᱦᱴᱟ ᱫᱤᱥᱚᱢ ᱠᱟᱱᱟ, ᱢᱮᱱᱠᱷᱟᱱ ᱱᱚᱰᱮ ᱧᱮᱞᱚᱜᱚᱜ ᱠᱟᱱᱟ ᱡᱮ ᱦᱚᱲ ᱞᱮᱠᱷᱟ ᱨᱮ ᱡᱟᱦᱟᱸ ᱫᱷᱚᱨᱚᱢ ᱚᱞ ᱨᱮᱱᱟᱜ ᱫᱟᱣ ᱛᱟᱦᱮᱱ ᱠᱟᱛᱷᱟ, ᱥᱮ ᱱᱚᱜᱼᱚᱭ ᱡᱮ ᱟᱵᱚ ᱫᱚ ᱥᱟᱱᱛᱟᱲ ᱠᱟᱱᱟ ᱵᱚᱱ, ᱟᱹᱫᱤᱵᱟᱹᱥᱤ ᱠᱟᱱᱟ ᱵᱚᱱ, ᱢᱟᱱᱮ ᱠᱟᱥᱴ ᱠᱟᱱᱟ ᱵᱚᱱ, ᱠᱟᱥᱴ ᱥᱟᱨᱴᱤᱯᱷᱤᱠᱮᱴ ᱠᱚᱵᱚᱱ ᱵᱮᱱᱟᱣᱮᱫ ᱫᱚ, ᱟᱫᱚ ᱱᱚᱣᱟ ᱠᱚᱨᱮᱫ ᱫᱚ ᱫᱷᱚᱨᱚᱢ ᱨᱮᱱᱟᱜ ᱠᱟᱛᱷᱟ ᱦᱚᱸ ᱚᱞ ᱛᱚᱨᱟᱣᱟᱜ ᱥᱮ ᱯᱟᱲᱦᱟᱣ ᱨᱮ ᱡᱟᱦᱟᱸᱭ ᱢᱟᱹᱭ ᱵᱟᱹᱵᱩ ᱠᱚ ᱯᱟᱲᱦᱟᱜ ᱠᱟᱱᱟ ᱥᱠᱩᱞ ᱠᱚᱞᱮᱡᱽ ᱠᱚᱨᱮ, ᱚᱱᱟ ᱠᱚᱨᱮ ᱦᱚᱸ ᱟᱢ ᱫᱚ ᱚᱠᱟ ᱫᱷᱚᱨᱚᱢ ᱨᱮᱱ ᱦᱚᱲ ᱠᱟᱱᱟᱢ, ᱚᱱᱟ ᱚᱞ ᱠᱟᱛᱷᱟ᱾ ᱟᱫᱚ ᱚᱱᱟ ᱠᱚ ᱤᱫᱤ ᱠᱟᱛᱮ ᱜᱮᱵᱚᱱ ᱜᱟᱞᱢᱟᱨᱟᱣ ᱮᱱᱟ ᱱᱚᱰᱮ ᱫᱚ, ᱵᱟᱝ? ᱟᱪᱪᱷᱟ, ᱱᱚᱰᱮ ᱟᱸᱡᱚᱢ ᱦᱩᱭᱱᱟ ᱪᱮᱫ ᱢᱤᱫᱴᱟᱝ ᱳᱣᱟᱨᱠᱥᱚᱯ ᱥᱮ ᱪᱮᱫ ᱵᱚᱱ ᱠᱚᱨᱟᱣ ᱦᱚᱪᱚ, ᱱᱚᱝᱠᱟ ᱫᱚ ᱛᱤᱱᱟᱹᱜ ᱜᱟᱱ ᱥᱟᱹᱨᱤᱭᱟ? ᱦᱮᱸ, ᱱᱚᱰᱮ ᱛᱮᱦᱮᱧ ᱢᱤᱫᱴᱟᱝ ᱜᱟᱞᱢᱟᱨᱟᱣ ᱮᱱᱟ ᱡᱮ ᱫᱟᱨᱟᱭ ᱠᱟᱱ ᱢᱤᱫᱴᱮᱱ ᱟᱱᱩᱢᱟᱱᱤᱠ ᱢᱤᱫᱴᱮᱱ ᱰᱮᱴ 20 ᱥᱮᱯᱴᱮᱢᱵᱚᱨ ᱥᱮᱫ ᱱᱚᱣᱟ ᱵᱟᱸᱠᱩᱲᱟ ᱨᱮᱭᱟᱜ ᱜᱮ ᱨᱟᱲ ᱮᱠᱟᱰᱮᱢᱤ ᱨᱮ ᱢᱤᱫᱴᱮᱱ ᱥᱟᱹᱨᱤ ᱫᱷᱚᱨᱚᱢ ᱤᱫᱤ ᱠᱟᱛᱮ ᱢᱤᱫᱴᱮᱱ ᱳᱣᱟᱨᱠᱥᱚᱯ ᱥᱟᱯᱲᱟᱜ ᱠᱟᱱᱟ᱾ ᱟᱪᱪᱷᱟ, ᱟᱹᱰᱤ ᱱᱟᱯᱟᱭ᱾ ᱟᱸᱡᱚᱢ ᱠᱮᱫᱟ ᱵᱚᱱ ᱡᱮ 20 ᱥᱮᱯᱴᱮᱢᱵᱚᱨ ᱱᱚᱜᱼᱚᱭ ᱱᱮᱥ ᱜᱮ ᱵᱟᱸᱠᱩᱲᱟ ᱨᱮᱱᱟᱜ ᱨᱟᱲ ᱮᱠᱟᱰᱮᱢᱤ ᱨᱮ ᱢᱤᱫᱴᱟᱝ ᱠᱩᱨᱩᱢᱩᱴᱩ ᱪᱟᱞᱟᱜ ᱠᱟᱱᱟ ᱥᱟᱹᱨᱤ ᱫᱷᱚᱨᱚᱢ ᱵᱟᱹᱭᱥᱤ᱾ ᱱᱚᱰᱮ ᱪᱮᱫ ᱠᱚ ᱥᱟᱛᱟᱢ ᱟᱛᱮ ᱜᱟᱞᱢᱟᱨᱟᱣ ᱦᱩᱭᱩᱜᱼᱟ? ᱦᱮᱸ, ᱱᱚᱣᱟ ᱨᱮ ᱥᱟᱛᱟᱢ ᱠᱚᱫᱚ ᱢᱮᱱᱟᱜ ᱟᱠᱟᱫᱟ, ᱱᱚᱜᱼᱚᱭ ᱪᱟᱞᱟᱣᱮᱱ 2020 ᱨᱮᱱᱟᱜ 7ᱤᱭ ᱯᱷᱮᱵᱽᱨᱩᱣᱟᱨᱤ ᱥᱟᱹᱨᱤ ᱫᱷᱚᱨᱚᱢ ᱯᱟᱦᱴᱟ ᱠᱷᱚᱱ ᱡᱮ ᱢᱟᱨᱟᱝ ᱡᱚᱢᱮᱞᱟᱭ ᱥᱟᱯᱲᱟᱣ ᱞᱮᱱᱟ, ᱚᱸᱰᱮ ᱡᱟᱦᱟᱸ ᱠᱚ ᱢᱮᱢᱳᱨᱮᱱᱰᱟᱢ ᱮᱢ ᱦᱩᱭ ᱞᱮᱱᱟ, ᱚᱸᱰᱮ ᱥᱚᱨᱠᱟᱨ ᱯᱟᱦᱴᱟ ᱠᱷᱚᱱ ᱠᱚ ᱞᱟᱹᱭ ᱞᱟᱜᱼᱟ ᱡᱮ ᱟᱞᱮ ᱥᱚᱨᱠᱟᱨ ᱞᱮ ᱨᱩᱣᱟᱹᱲ ᱞᱮᱱᱠᱷᱟᱱ ᱟᱞᱮ ᱥᱟᱹᱨᱤ ᱫᱷᱚᱨᱚᱢ ᱵᱤᱫᱷᱟᱱ ᱥᱚᱵᱷᱟ ᱨᱮ ᱯᱟᱥ ᱠᱟᱛᱮ ᱫᱤᱞᱞᱤ ᱞᱮ ᱵᱷᱮᱡᱟᱭᱟ᱾ ᱟᱫᱚ ᱧᱮᱞ ᱮᱱᱟ, ᱱᱤᱭᱟᱹ ᱵᱟᱪᱷᱱᱟᱣ ᱞᱟᱦᱟ ᱨᱮᱜᱮ ᱪᱤᱯ ᱥᱮᱠᱨᱮᱴᱟᱨᱤᱭᱟᱜ ᱚᱞ ᱵᱮᱞ ᱛᱟᱞᱟᱛᱮ ᱥᱟᱹᱨᱤ ᱫᱷᱚᱨᱚᱢ ᱨᱮᱭᱟᱜ ᱰᱤᱢᱟᱱᱰ ᱫᱚᱠᱚ ᱠᱩᱞ ᱠᱟᱫᱟ, ᱢᱮᱱᱠᱷᱟᱱ ᱚᱱᱟ ᱛᱟᱭᱱᱚᱢ, ᱵᱟᱪᱷᱱᱟᱣ ᱛᱟᱭᱱᱚᱢ ᱵᱟᱨᱭᱟ ᱜᱟᱱ ᱵᱤᱫᱷᱟᱱ ᱥᱚᱵᱷᱟ ᱨᱮᱱᱟᱜ ᱚᱫᱷᱤᱵᱮᱥᱚᱱ ᱯᱟᱨᱚᱢᱮᱱ ᱨᱮᱦᱚᱸ ᱱᱤᱛ ᱦᱟᱹᱵᱤᱡ ᱥᱟᱹᱨᱤ ᱫᱷᱚᱨᱚᱢ ᱤᱫᱤ ᱠᱟᱛᱮ ᱠᱳᱱᱳ ᱵᱤᱞ ᱵᱟᱠᱚ ᱥᱟᱢᱟᱝ ᱠᱟᱫᱟ᱾ ᱟᱪᱪᱷᱟ, ᱳᱣᱟᱨᱠᱥᱚᱯ ᱨᱮ ᱱᱚᱣᱟ ᱠᱚᱦᱚᱸ ᱫᱟᱣ ᱮ ᱧᱟᱢᱟ, ᱛᱟᱭ ᱛᱚ? ᱱᱚᱣᱟ ᱫᱚ ᱪᱤᱠᱟᱹ ᱞᱮᱠᱟᱛᱮ ᱥᱟᱹᱛ ᱥᱟᱯᱲᱟᱣ, ᱚᱠᱟ ᱞᱮᱠᱟ ᱥᱟᱹᱛ ᱥᱟᱯᱲᱟᱣ ᱪᱟᱞᱟᱜ ᱠᱟᱱᱟ? ᱱᱚᱣᱟ ᱳᱣᱟᱨᱠᱥᱚᱯ ᱛᱟᱞᱟ ᱛᱮᱜᱮ ᱱᱚᱣᱟ ᱫᱚ ᱥᱟᱱᱟᱢ ᱡᱮᱞᱟ ᱨᱮᱱ, ᱢᱟᱱᱮ, ᱱᱚᱜᱼᱚᱭ ᱳᱣᱟᱨᱠᱥᱚᱯ ᱵᱚᱱ ᱥᱟᱹᱛ ᱞᱟᱹᱜᱤᱫ ᱫᱚ, ᱱᱚᱣᱟ ᱞᱟᱹᱜᱤᱫ ᱪᱮᱫ ᱠᱚ ᱥᱟᱹᱛ ᱥᱟᱯᱲᱟᱣ, ᱚᱠᱟ ᱞᱮᱠᱟ ᱵᱚᱱ ᱥᱟᱹᱛ ᱥᱟᱯᱲᱟᱜ ᱠᱟᱱᱟ? ᱱᱚᱣᱟ ᱥᱟᱹᱛ ᱥᱟᱯᱲᱟᱣ ᱫᱚ ᱥᱟᱱᱟᱢ ᱠᱚ ᱡᱮᱞᱟ ᱨᱮᱱ ᱠᱚ ᱦᱚᱦᱚ ᱟᱠᱚ ᱦᱩᱭᱩᱜ ᱠᱟᱱᱟ ᱮᱵᱚᱝ ᱱᱚᱰᱮ ᱢᱩᱞᱩᱠ ᱨᱮᱱ ᱠᱚ ᱦᱤᱡᱩᱜᱼᱟ᱾ ᱱᱚᱣᱟ ᱪᱮᱛᱟᱱ ᱨᱮ, ᱥᱟᱹᱨᱤ ᱫᱷᱚᱨᱚᱢ ᱪᱮᱛᱟᱱ ᱨᱮ ᱱᱚᱜᱼᱚᱭ ᱡᱟᱦᱟᱸ ᱠᱚ ᱥᱟᱛᱟᱢ ᱠᱚ ᱛᱟᱦᱮᱱ ᱠᱟᱱᱟ ᱡᱮ ᱟᱵᱚ ᱥᱟᱹᱨᱤ ᱫᱷᱚᱨᱚᱢ ᱯᱨᱚᱪᱟᱨ ᱪᱮᱫ ᱞᱮᱠᱟᱛᱮ ᱦᱩᱭᱩᱜ ᱛᱟᱵᱚᱱᱟ, ᱥᱟᱹᱨᱤ ᱫᱷᱚᱨᱚᱢ ᱨᱮᱱᱟᱜ ᱟᱨᱦᱚᱸ ᱟᱵᱚᱣᱟᱜ ᱥᱟᱱᱛᱟᱲ ᱠᱚᱣᱟᱜ ᱫᱷᱚᱨᱚᱢ ᱪᱮᱛᱟᱱ ᱨᱮᱱᱟᱜ ᱡᱟᱦᱟᱸ ᱠᱚ ᱮᱸᱰᱮᱞᱚᱜ ᱠᱟᱱ ᱛᱟᱵᱚᱱᱟ, ᱚᱱᱟ ᱠᱚ ᱟᱨᱦᱚᱸ ᱥᱟᱵ ᱨᱟᱠᱟᱵ ᱦᱩᱭᱩᱜᱼᱟ᱾ ᱮᱵᱚᱝ ᱟᱵᱚᱨᱮᱱ ᱡᱟᱦᱟᱸ ᱯᱷᱮᱠ ᱮᱥᱴᱤ ᱠᱚᱠᱚ ᱤᱭᱟᱹ ᱢᱮᱱᱮᱫ ᱠᱟᱱᱟ, ᱚᱱᱟᱨᱮ ᱟᱵᱚᱣᱟᱜ ᱫᱷᱚᱨᱚᱢ ᱨᱮᱱᱟᱜ ᱠᱟᱛᱷᱟ, ᱥᱟᱹᱨᱤ ᱫᱷᱚᱨᱚᱢ ᱨᱮᱱᱟᱜ ᱠᱟᱛᱷᱟ ᱚᱞ, ᱡᱮ ᱥᱟᱹᱨᱤ ᱫᱷᱚᱨᱚᱢ ᱦᱚᱲ ᱠᱟᱱᱟ ᱠᱚ, ᱚᱛᱷᱚᱪᱚ ᱟᱨᱦᱚᱸ ᱮᱴᱟᱜ ᱫᱷᱚᱨᱚᱢ ᱨᱮᱠᱚ ᱚᱞᱮᱫ ᱵᱚᱱᱟ, ᱱᱚᱣᱟ ᱠᱚᱦᱚᱸ ᱚᱸᱰᱮ ᱨᱟᱠᱟᱵ, ᱳᱣᱟᱨᱠᱥᱚᱯ ᱛᱟᱞᱟᱛᱮ ᱥᱟᱱᱟᱢ ᱦᱚᱲ ᱠᱚ ᱵᱟᱲᱟᱭ ᱦᱚᱪᱚ ᱠᱚᱣᱟ ᱡᱮ ᱱᱚᱣᱟ ᱫᱚ ᱱᱚᱝᱠᱟ ᱠᱟᱛᱮᱫ ᱫᱚ ᱟᱵᱚᱣᱟᱜ ᱥᱟᱹᱨᱤ ᱫᱷᱚᱨᱚᱢ ᱨᱮᱱᱟᱜ ᱯᱨᱚᱪᱟᱨ, ᱥᱟᱹᱨᱤ ᱫᱷᱚᱨᱚᱢ ᱵᱟᱫ ᱠᱟᱛᱮᱫ ᱮᱴᱟᱜ ᱥᱮᱫ ᱫᱚ ᱟᱞᱚ ᱠᱚ ᱦᱮᱡ ᱪᱟᱞᱟᱜ ᱢᱟ, ᱥᱟᱹᱨᱤ ᱫᱷᱚᱨᱚᱢ ᱜᱮᱠᱚ ᱚᱞ ᱛᱟᱵᱚᱱ ᱢᱟ, ᱥᱟᱹᱨᱤ ᱫᱷᱚᱨᱚᱢ ᱠᱷᱚᱱ ᱫᱚ ᱮᱴᱟᱜ ᱥᱮᱫ ᱫᱚ ᱟᱞᱚ ᱠᱚ ᱢᱚᱦᱰᱟ ᱵᱚᱱ ᱢᱟ᱾ ᱟᱪᱪᱷᱟ, ᱟᱵᱚ ᱵᱚᱱ ᱵᱩᱡᱽ ᱠᱮᱜᱼᱟ ᱡᱮ 20 ᱥᱮᱯᱴᱮᱢᱵᱚᱨ ᱵᱟᱸᱠᱩᱲᱟ ᱨᱮᱱᱟᱜ ᱨᱟᱲ ᱮᱠᱟᱰᱮᱢᱤ ᱨᱮ ᱥᱟᱹᱨᱤ ᱫᱷᱚᱨᱚᱢ ᱨᱮᱱᱟᱜ ᱦᱮᱞᱢᱮ ᱥᱮ ᱳᱣᱟᱨᱠᱥᱚᱯ ᱦᱩᱭ ᱞᱟᱹᱜᱤᱫᱚᱜ ᱠᱟᱱᱟ᱾ ᱱᱩᱠᱩ ᱜᱚᱢᱠᱮ ᱠᱚᱫᱚ ᱛᱮᱦᱮᱧ ᱠᱚ ᱧᱟᱯᱟᱢ ᱞᱮᱱᱟ, ᱚᱱᱟ ᱨᱮᱱᱟᱜ ᱜᱮ ᱥᱟᱹᱛ ᱥᱟᱯᱲᱟᱣ ᱨᱮᱱᱟᱜ ᱢᱤᱫᱴᱟᱝ ᱪᱮᱫ ᱠᱚ ᱚᱱᱟ ᱥᱟᱹᱨᱤ ᱫᱷᱚᱨᱚᱢ ᱡᱟᱦᱟᱸ ᱳᱣᱟᱨᱠᱥᱚᱯ ᱦᱩᱭᱩᱜᱼᱟ, ᱚᱸᱰᱮ ᱪᱮᱫ ᱠᱚ ᱜᱟᱞᱢᱟᱨᱟᱣ ᱦᱩᱭᱩᱜᱼᱟ, ᱪᱮᱫ ᱠᱚ ᱥᱟᱛᱟᱢ ᱫᱚ ᱦᱩᱭᱩᱜᱼᱟ, ᱪᱮᱠᱟ ᱞᱮᱠᱟᱛᱮ ᱠᱟᱹᱢᱤ ᱠᱟᱡᱽ ᱥᱤᱜᱤᱞ ᱦᱩᱭᱩᱜᱼᱟ, ᱚᱠᱚᱭ ᱠᱚ ᱨᱤᱥᱳᱨᱥ ᱠᱚ ᱦᱤᱡᱩᱜᱼᱟ, ᱚᱱᱟ ᱜᱟᱞᱢᱟᱨᱟᱣ ᱠᱮᱜᱼᱟ ᱠᱚ᱾ ᱢᱟ ᱮᱱᱠᱷᱟᱱ ᱥᱟᱱᱟᱢ ᱠᱚᱵᱚᱱ ᱵᱟᱲᱟᱭ ᱠᱮᱜᱼᱟ, ᱵᱟᱸᱠᱩᱲᱟ ᱨᱮᱱᱟᱜ 20 ᱥᱮᱯᱴᱮᱢᱵᱚᱨ ᱵᱟᱸᱠᱩᱲᱟ ᱨᱮ ᱳᱣᱟᱨᱠᱥᱚᱯ ᱦᱩᱭᱩᱜ ᱠᱟᱱᱟ᱾ ᱚᱸᱰᱮ ᱱᱩᱠᱩ ᱜᱚᱢᱠᱮ ᱠᱚᱠᱚ ᱥᱟᱹᱛ ᱥᱟᱯᱲᱟᱣ ᱞᱟᱹᱜᱤᱫ ᱦᱮᱡ ᱟᱠᱟᱱᱟ ᱠᱚ᱾ ᱛᱟᱭᱚᱢ ᱫᱟᱨᱟᱢ ᱟᱨᱦᱚᱸ ᱵᱞᱚᱠ ᱠᱚᱨᱮ ᱠᱚ ᱯᱨᱚᱪᱟᱨᱟ ᱟᱨ ᱚᱱᱟ ᱠᱚ ᱵᱷᱟᱨᱪᱩᱣᱟᱞ ᱛᱟᱞᱟ ᱛᱮᱠᱚ ᱯᱨᱚᱪᱟᱨ ᱞᱟᱹᱜᱤᱫ ᱠᱚ ᱠᱩᱨᱩᱢᱩᱴᱩ ᱠᱟᱫᱟ᱾ ᱢᱟ ᱮᱱᱠᱷᱟᱱ ᱥᱟᱱᱟᱢ ᱠᱚ ᱡᱚᱦᱟᱨ ᱜᱮ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱱ ᱢᱟ᱾ ᱟᱨ ᱦᱮᱸ, ᱱᱟᱣᱟ ᱱᱟᱣᱟ ᱠᱷᱚᱵᱚᱨ ᱛᱩᱨᱟᱹᱛ ᱧᱟᱢ ᱞᱟᱹᱜᱤᱫ ᱱᱚᱣᱟ ᱥᱟᱨ ᱥᱟᱹᱜᱩᱱ ᱴᱤᱵᱷᱤ ᱪᱮᱱᱮᱞ ᱞᱚᱜᱚᱱ ᱵᱚᱱ ᱥᱟᱵᱥᱠᱨᱟᱭᱤᱵ ᱢᱟ᱾ ᱢᱟ ᱮᱱᱠᱷᱟᱱ ᱡᱚᱦᱟᱨ᱾